ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱴᱟᱱ ᱠᱩᱨᱩ ᱴᱟᱠᱩᱨᱩ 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 ᱴᱟᱠᱩᱨᱩ᱾ ᱭᱟ ᱢᱟᱥᱮ, ᱩᱱᱤ ᱠᱟᱹᱞᱤ ᱵᱩᱲᱦᱤ ᱫᱚ ᱛᱮᱦᱮᱧ ᱦᱚᱸᱧ ᱧᱟᱢᱮᱭᱟ ᱥᱮ ᱵᱟᱝᱟ ᱢᱟᱥᱮ? ᱭᱟ ᱢᱟ, ᱰᱟᱺᱜᱩᱣᱟᱹ ᱨᱮᱱᱟᱜ ᱫᱩᱞᱟᱹᱲ ᱛᱮᱞᱤᱧ ᱡᱟᱦᱟᱸ ᱜᱮᱞᱤᱧ ᱧᱮᱯᱮᱞ ᱵᱟᱲᱟᱜ ᱠᱟᱱ ᱛᱟᱦᱮᱸᱫ, ᱯᱮ ᱯᱩᱱ ᱫᱤᱱ ᱦᱩᱭᱱᱟ, ᱵᱟᱭ ᱨᱚᱯᱚᱲ ᱠᱟᱱᱟ, ᱵᱟᱭ ᱧᱮᱯᱮᱞ ᱠᱟᱱᱟ᱾ ᱭᱟ, ᱚᱠᱟ ᱠᱚᱥᱮᱱ ᱠᱚ ᱯᱷᱮᱨᱟᱨᱮ ᱠᱟᱱᱟ ᱪᱮᱛᱟ ᱤᱧᱟᱹᱜ ᱫᱩᱞᱟᱹᱲ ᱠᱟᱛᱷᱟ ᱟᱸᱡᱚᱢ ᱛᱮ᱾ ᱛᱮᱦᱮᱧᱤᱧ ᱧᱟᱢᱮᱭᱟ ᱥᱮ ᱵᱟᱝ, ᱵᱟᱝᱠᱷᱟᱱ ᱫᱚ ᱟᱹᱰᱤ ᱤᱭᱟᱹ, ᱢᱟᱱᱮ, ᱤᱧᱟᱹᱜ ᱟᱛᱢᱟ ᱨᱮ ᱥᱩᱠ ᱜᱮ ᱵᱟᱹᱧ ᱵᱩᱡᱷᱟᱹᱣᱮᱫᱼᱟ᱾ ᱭᱟ, ᱯᱟᱹᱣᱨᱟᱹ ᱧᱩ ᱛᱮᱦᱚᱸ ᱛᱤᱱᱟᱹᱜ ᱥᱩᱠᱤᱧ ᱵᱩᱡᱷᱟᱹᱣᱟ, ᱦᱟᱺᱰᱤ ᱧᱩ ᱛᱮ ᱛᱤᱱᱟᱹᱜ ᱥᱩᱠᱤᱧ ᱵᱩᱡᱷᱟᱹᱣᱟ, ᱟᱡ ᱥᱟᱞᱟᱜ ᱤᱧ ᱨᱚᱯᱚᱲ ᱞᱮᱱᱠᱷᱟᱱ ᱟᱨᱦᱚᱸ ᱚᱱᱟ ᱨᱮᱱᱟᱜ ᱰᱚᱵᱚᱞ ᱥᱩᱠᱤᱧ ᱵᱩᱡᱷᱟᱹᱣᱟ᱾ ᱟᱨ ᱛᱮᱦᱮᱧ ᱫᱚᱧ ᱧᱟᱢᱮᱭᱟ ᱥᱮ ᱵᱟᱝᱟ ᱦᱟᱯᱮ᱾ ᱵᱟᱹᱰᱩ᱾ ᱭᱟ, ᱟᱸᱡᱚᱢ ᱞᱮᱢ ᱤᱧᱟᱹᱜ ᱠᱟᱛᱷᱟ ᱵᱷᱟᱭ᱾ ᱟᱢ ᱦᱟᱲᱟᱢ ᱫᱚ ᱟᱨᱦᱚᱸ ᱚᱠᱟᱛᱮᱢ ᱦᱮᱡ ᱮᱱᱟ ᱢᱟᱥᱮ? ᱭᱟ, ᱟᱨᱦᱚᱸ ᱚᱠᱟᱛᱮᱧ ᱦᱮᱡ ᱮᱱᱟ? ᱟᱫᱚ ᱦᱚᱞᱟ ᱦᱚᱸᱢ ᱦᱮᱡ ᱞᱮᱱᱟ, ᱢᱟᱦᱫᱮᱨ ᱦᱚᱸᱢ ᱦᱮᱡ ᱞᱮᱱᱟ, ᱟᱨᱦᱚᱸ ᱛᱮᱦᱮᱧᱮᱢ ᱦᱮᱡ ᱟᱠᱟᱱᱟ᱾ ᱭᱟ, ᱦᱚᱞᱟᱧ ᱦᱮᱡ ᱞᱮᱱᱟ, ᱢᱟᱦᱫᱮᱨᱤᱧ ᱦᱮᱡ ᱞᱮᱱᱟ, ᱟᱫᱚ ᱠᱟᱹᱢᱤ ᱵᱟᱝ ᱪᱟᱵᱟ ᱞᱮᱱ ᱛᱤᱧ ᱠᱷᱟᱱ ᱟᱫᱚ ᱛᱮᱦᱮᱧ ᱤᱧ ᱦᱮᱡ ᱮᱱᱟ ᱟᱫᱚ᱾ ᱟᱪᱪᱷᱟ, ᱟᱢ ᱴᱷᱮᱡ ᱠᱷᱚᱡ ᱢᱟ ᱪᱮᱫ ᱦᱚᱸ ᱩᱫᱷᱟᱹᱨ ᱦᱚᱸ ᱵᱟᱞᱮ ᱟᱹᱜᱩ ᱠᱟᱜᱼᱟ᱾ ᱦᱮᱸ᱾ ᱦᱮᱸ ᱪᱮ ᱵᱟᱝ? ᱟᱞᱮ ᱚᱲᱟᱜ ᱠᱷᱚᱡ ᱦᱚᱸ ᱩᱫᱷᱟᱹᱨ ᱵᱟᱢ ᱦᱟᱛᱟᱣ ᱠᱟᱜᱼᱟ᱾ ᱟᱫᱚ ᱪᱮᱫ ᱨᱮᱱᱟᱜ ᱚᱱᱠᱟᱢ ᱦᱤᱡᱩᱜ ᱠᱟᱱᱟ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ, ᱦᱟᱺᱰᱤ ᱦᱚᱸ ᱵᱟᱞᱮ ᱦᱟᱹᱨᱮᱜᱼᱟ᱾ ᱦᱮᱸ? ᱟᱢ ᱫᱚ ᱚᱱᱟ ᱫᱚ ᱵᱟᱢ ᱴᱷᱤᱠᱟᱹ ᱫᱟ, ᱚᱱᱟ ᱵᱚᱭᱮᱥ ᱦᱚᱸ ᱟᱹᱣᱨᱤᱭᱟᱜ ᱛᱟᱢᱟ ᱥᱮ, ᱵᱩᱡᱷᱟᱹᱣ? ᱟᱹᱣᱨᱤ ᱜᱮ᱾ ᱚᱱᱟ ᱠᱷᱟᱹᱛᱤᱨ ᱟᱢ ᱫᱚ ᱚᱱᱟ ᱫᱚ ᱵᱟᱢ ᱴᱷᱤᱠᱟᱹ ᱫᱟᱲᱮᱭᱟᱜᱼᱟ, ᱚᱱᱟ ᱫᱚ, ᱵᱩᱡᱷᱟᱹᱣ? ᱟᱪᱪᱷᱟ᱾ ᱤᱧ ᱪᱮᱫ ᱠᱷᱟᱹᱛᱤᱨ ᱟᱯᱮ ᱚᱲᱟᱜ ᱤᱧ ᱦᱤᱡᱩᱜ ᱠᱟᱱᱟ? ᱪᱮᱫ ᱠᱷᱟᱹᱛᱤᱨ? ᱪᱮᱫ ᱠᱷᱟᱹᱛᱤᱨ ᱢᱟᱱᱮ ᱫᱚ ᱟᱢ ᱜᱚᱲᱚᱢ ᱵᱩᱰᱷᱤ ᱫᱚ ᱚᱲᱟᱜ ᱨᱮᱜᱮ ᱢᱮᱱᱟᱭᱟ ᱥᱮ ᱚᱠᱟ ᱥᱮᱫ ᱮ ᱪᱟᱞᱟᱣ ᱠᱟᱱᱟ? ᱤᱧ ᱜᱚᱲᱚᱢ ᱵᱩᱰᱷᱤ? ᱭᱟ, ᱦᱳᱭ, ᱟᱢ ᱜᱚᱲᱚᱢ ᱵᱩᱰᱷᱤ, ᱩᱱᱤ ᱠᱟᱹᱞᱤ, ᱠᱟᱹᱞᱤ ᱥᱚᱱᱨᱟᱝ, ᱵᱩᱡᱷᱟᱹᱣ? ᱤᱧ ᱜᱚᱲᱚᱢ ᱵᱩᱰᱷᱤ? ᱭᱟ, ᱤᱧ ᱜᱚᱲᱚᱢ ᱵᱩᱰᱷᱤ ᱠᱟᱛᱷᱟ ᱫᱚ ᱪᱮᱫᱟᱜ ᱮ ᱠᱩᱞᱤᱧ ᱠᱟᱱᱟᱭ ᱱᱩᱭ ᱫᱚ ᱫᱤᱱ ᱜᱮ ᱢᱟᱥᱮ? ᱵᱟᱝᱟ, ᱱᱩᱭ ᱫᱩᱧ ᱮᱲᱮ ᱜᱚᱫ ᱠᱟᱭᱟ᱾ ᱤᱱᱟᱹ ᱠᱷᱟᱱ ᱫᱚᱭ ᱨᱩᱣᱟᱹᱲᱟᱭ᱾ ᱭᱟ, ᱤᱧ ᱜᱚᱲᱚᱢ ᱵᱩᱰᱷᱤ ᱪᱮᱫ ᱮᱢ ᱞᱟᱹᱭᱟ, ᱦᱮᱸ? ᱦᱮᱸ᱾ ᱭᱟ, ᱯᱟᱱᱛᱮ ᱛᱮᱦᱚᱸ ᱵᱟᱹᱧ ᱧᱟᱢ ᱫᱟᱲᱮᱭᱟᱭ ᱠᱟᱱᱟ᱾ ᱟᱢ ᱱᱤᱡᱮ ᱜᱚᱲᱚᱢ ᱵᱩᱰᱷᱤ ᱠᱟᱱᱟᱭ ᱥᱮ ᱚᱠᱚᱭ ᱠᱟᱱᱟᱭᱟ? ᱵᱟᱝ, ᱵᱟᱝ, ᱟᱫ ᱟᱠᱟᱱᱟᱭ ᱵᱟᱨᱥᱤᱧ᱾ ᱟᱫ ᱟᱠᱟᱱᱟ ᱵᱟᱨᱥᱤᱧ᱾ ᱟᱫᱚ ᱵᱟᱯᱮ ᱯᱟᱱᱛᱮ ᱠᱟᱱᱟ ᱟᱫᱚ? ᱰᱟᱹᱝᱨᱤ ᱟᱹᱜᱩᱭ ᱪᱟᱞᱟᱜᱼᱟᱭ, ᱦᱮᱸ᱾ ᱜᱩᱯᱤᱭᱮᱫ ᱠᱚ ᱛᱟᱦᱮᱸᱫ᱾ ᱦᱮᱸ᱾ ᱛᱟᱨᱟᱥᱤᱧ ᱵᱮᱲᱟ ᱱᱚᱣᱟ ᱡᱤᱨᱟᱹᱣ ᱵᱟᱲᱟ ᱠᱟᱛᱮ ᱦᱟᱸᱜ, ᱦᱮᱸ᱾ ᱛᱟᱨᱟᱥᱤᱧ ᱫᱩᱥᱨᱟᱹ ᱩᱱᱤ ᱯᱮᱴᱷᱟᱬᱮ ᱟᱫ ᱞᱮᱱ ᱛᱟᱞᱮᱭᱟ᱾ ᱦᱮᱸ᱾ ᱩᱱᱤ ᱡᱮ ᱯᱟᱱᱛᱮ ᱪᱟᱞᱟᱣᱮᱱᱟ᱾ ᱦᱮᱸ᱾ ᱯᱮᱴᱷᱟᱲ ᱦᱚᱸᱭ ᱟᱫ ᱮᱱᱟᱭ, ᱟᱡ ᱦᱚᱸᱭ ᱟᱫ ᱩᱛᱟᱹᱨ ᱮᱱ ᱫᱚ᱾ ᱦᱮᱸ, ᱟᱢ ᱫᱚᱢ ᱮᱲᱮᱧ ᱠᱟᱱᱟ᱾ ᱢᱟᱱᱮ, ᱵᱩᱰᱷᱤ ᱠᱷᱟᱹᱛᱤᱨ ᱛᱮ ᱵᱟᱞᱮ ᱯᱟᱱᱛᱮ ᱠᱟᱱᱟ᱾ ᱡᱩᱫᱤ ᱠᱟᱹᱴᱤᱡ ᱡᱩᱣᱟᱹᱱ ᱧᱚᱜ ᱮ ᱛᱟᱦᱮᱸ ᱠᱚᱜᱼᱟᱭ ᱜᱚᱲᱚᱢ ᱵᱩᱰᱷᱤ ᱴᱟᱜ, ᱛᱚᱵᱮ ᱞᱮ ᱯᱟᱱᱛᱮ ᱠᱚᱜᱼᱟ᱾ ᱱᱚᱣᱟ ᱡᱚᱱᱚᱢ ᱨᱮᱫᱚ ᱪᱮᱫ ᱠᱟᱹᱢᱤ ᱨᱮ ᱞᱟᱜᱟᱜᱼᱟ? ᱭᱟ, ᱱᱚᱣᱟ ᱡᱚᱱᱚᱢ ᱨᱮ ᱵᱟᱭ ᱞᱟᱜᱟᱜ, ᱢᱟᱱᱮ ᱵᱩᱲᱦᱤ ᱢᱤᱫᱴᱤᱡ ᱦᱚᱞᱟ ᱨᱮ ᱟᱫ ᱟᱠᱟᱱᱟ, ᱛᱮᱦᱮᱧ ᱫᱷᱟᱹᱵᱤᱡ ᱵᱟᱯᱮ ᱯᱟᱱᱛᱮ ᱠᱟᱱᱟ, ᱱᱚᱣᱟ ᱫᱚ ᱥᱩᱫᱷᱩ ᱮᱲᱮ ᱠᱟᱛᱷᱟᱢ ᱞᱟᱹᱭᱟ᱾ ᱵᱟᱝᱟ, ᱫᱩᱲᱩᱵ ᱠᱟᱛᱮ ᱡᱚᱢᱮᱫ ᱟᱭ, ᱯᱩᱨᱠᱷᱚᱛ ᱮᱲᱮ ᱠᱟᱛᱷᱟ ᱠᱟᱱᱟᱢ᱾ ᱦᱮᱸ? ᱭᱟ, ᱯᱩᱨᱠᱷᱚᱛ ᱮᱲᱮ ᱠᱟᱛᱷᱟᱢ ᱞᱟᱹᱭᱟ᱾ ᱮᱲᱮ ᱠᱟᱛᱷᱟ᱾ ᱟᱯᱮ ᱜᱚᱲᱚᱢ ᱵᱩᱲᱦᱤ, ᱟᱯᱮ ᱦᱚᱞᱟ ᱢᱟᱦᱫᱮᱨ ᱨᱮ ᱟᱫ ᱟᱠᱟᱱᱟ, ᱵᱟᱯᱮ ᱯᱟᱱᱛᱮ ᱠᱟᱱᱟ᱾ ᱥᱟᱹᱨᱤ ᱠᱟᱛᱷᱟ ᱠᱟᱱ᱾ ᱦᱮᱸ, ᱧᱟᱢᱮ ᱠᱷᱟᱱᱤᱧ ᱞᱟᱹᱭᱟᱢᱟ᱾ ᱦᱳᱭ, ᱦᱮᱸ? ᱨᱩᱣᱟᱹᱲ ᱦᱟᱛᱟᱣ᱾ ᱧᱟᱢᱮ ᱠᱷᱟᱱᱤᱧ ᱞᱟᱹᱭᱟᱭᱟ᱾ ᱵᱟᱝ, ᱵᱟᱝ, ᱵᱟᱝ᱾ ᱦᱟᱲᱟᱢ᱾ ᱟᱢ ᱮᱲᱮᱧ ᱠᱟᱱᱟᱢ, ᱟᱢ ᱠᱷᱟᱹᱞᱤ ᱜᱮᱢ ᱞᱟᱹᱭᱟ᱾ ᱵᱟᱝ, ᱤᱧ ᱧᱟᱢᱮ ᱠᱷᱟᱱᱤᱧ ᱞᱟᱹᱭᱟᱢᱟ᱾ ᱵᱟᱝ, ᱯᱟᱱᱛᱮ ᱞᱮ, ᱤᱧ ᱯᱟᱱᱛᱮ᱾ ᱵᱟᱝ, ᱤᱧ ᱚᱱᱟ ᱚᱲᱟᱜ ᱥᱮᱫ ᱤᱧ ᱧᱮᱞ ᱟᱹᱜᱩᱭᱟ᱾ ᱵᱟᱝ, ᱤᱧ ᱯᱟᱱᱛᱮ ᱜᱤᱧ ᱪᱟᱞᱟᱜ ᱠᱟᱱᱟ᱾ ᱦᱮᱸ? ᱯᱟᱱᱛᱮ ᱜᱤᱧ ᱪᱟᱞᱟᱜ ᱠᱟᱱᱟ᱾ ᱭᱟ, ᱯᱟᱱᱛᱮ ᱜᱮᱢ ᱪᱟᱞᱟᱜ ᱠᱟᱱᱟ? ᱦᱳᱭ ᱛᱚ, ᱵᱟᱱᱟ ᱦᱚᱲ ᱛᱮᱞᱟᱝ ᱯᱟᱱᱛᱮ᱾ ᱵᱟᱝ, ᱵᱟᱝ, ᱟᱢ ᱵᱟᱢ ᱛᱟᱲᱟᱢ ᱫᱟᱲᱮᱭᱟᱜᱼᱟ᱾ ᱭᱟ, ᱦᱳᱭ ᱛᱚ, ᱟᱞᱚᱢ ᱴᱷᱮᱞᱟᱣ ᱤᱧᱟ, ᱭᱟ, ᱤᱧ ᱪᱟᱞᱟᱣ ᱫᱟᱲᱮᱭᱟᱜ ᱜᱤᱧ᱾ ᱵᱟᱢ ᱛᱟᱲᱟᱢ ᱫᱟᱲᱮᱭᱟᱜᱼᱟ᱾ ᱮ, ᱜᱚᱲᱚᱢ ᱵᱩᱲᱦᱤ, ᱮ ᱵᱩᱰᱷᱤ᱾ ᱪᱮᱫ? ᱟᱢ ᱫᱚ ᱪᱮᱫ ᱨᱮᱱᱟᱜ ᱚᱱᱠᱟ ᱫᱚᱢ ᱯᱚᱛᱟᱣ ᱡᱚᱝᱟᱜ ᱠᱟᱱᱟ ᱱᱚᱣᱟ ᱯᱟᱹᱣᱰᱟᱹᱨ ᱫᱚ ᱢᱟᱥᱮ? ᱪᱮᱫ ᱨᱮᱱᱟᱜ ᱤᱧ ᱯᱚᱛᱟᱣ ᱡᱚᱝᱟᱜ? ᱦᱮᱸ? ᱤᱱᱠᱟᱹ ᱮᱢᱱᱤ ᱜᱮ᱾ ᱮᱢᱱᱤ ᱜᱮ? ᱟᱢ ᱫᱚ ᱪᱮᱫ ᱠᱷᱟᱹᱛᱤᱨ ᱱᱚᱣᱟ ᱠᱚᱫᱚᱢ ᱯᱚᱛᱟᱜ ᱠᱟᱱᱟ ᱢᱟᱥᱮ? ᱚᱠᱚᱭ ᱠᱚᱭᱚᱜ ᱟᱢᱟᱭ ᱟᱢ ᱫᱚ ᱱᱚᱣᱟ ᱡᱚᱱᱚᱢ ᱨᱮᱫᱚ ᱢᱟᱥᱮ? ᱟᱫᱚ ᱵᱮᱥ ᱫᱚ ᱵᱟᱹᱧ ᱧᱮᱞᱚᱜ ᱠᱟᱱᱟ ᱥᱮ? ᱜᱚᱲᱚᱢ ᱵᱩᱰᱷᱤ, ᱠᱩᱠᱞᱤ ᱠᱟᱱᱟᱭ ᱵᱮᱥ ᱫᱩᱧ ᱧᱮᱞᱚᱜ ᱠᱟᱱᱟ ᱥᱮ ᱵᱟᱝᱟ? ᱵᱮᱥ ᱫᱚᱢ ᱧᱮᱞᱚᱜ ᱠᱟᱱ ᱜᱮᱭᱟ ᱡᱮ, ᱢᱮᱱᱠᱷᱟᱱ ᱱᱚᱣᱟ ᱵᱚᱭᱚᱥ ᱨᱮ ᱚᱱᱟ ᱠᱟᱛᱷᱟᱢ ᱠᱩᱠᱞᱤ ᱠᱟᱱᱟ, ᱤᱧ ᱢᱟ ᱵᱚᱦᱚᱜ ᱠᱚ ᱟᱹᱪᱩᱨᱚᱜ ᱠᱟᱱ ᱛᱤᱧᱟ, ᱵᱩᱡᱷᱟᱹᱣ ᱠᱮᱫᱟᱢ? ᱪᱮᱫ ᱤᱧ ᱢᱮᱛᱟᱢᱟ, ᱦᱟᱭ ᱨᱮ, ᱦᱟᱭ ᱨᱮ, ᱦᱟᱭ ᱨᱮ, ᱡᱩᱜᱽ ᱚᱠᱟᱨᱮ ᱥᱮᱴᱮᱨ ᱮᱱᱟ᱾ ᱡᱟᱦᱟᱸ ᱜᱚᱫ ᱟᱠᱟᱱ ᱜᱮ, ᱟᱢᱟᱜ ᱯᱟᱹᱪᱷᱞᱟᱹ ᱨᱮ ᱡᱩᱫᱤᱧ, ᱢᱟᱱᱮᱧ ᱪᱷᱩᱴᱟᱹᱣ ᱠᱚᱜᱼᱟ ᱥᱮ, ᱤᱧ ᱪᱮᱫ ᱤᱧ ᱪᱤᱠᱟᱹᱭᱟ, ᱤᱧᱟᱹᱜ ᱠᱟᱹᱢᱤ ᱪᱮᱫ, ᱚᱱᱟᱧ ᱦᱤᱲᱤᱧᱟ᱾ ᱵᱟᱝᱟ, ᱤᱧᱟᱹᱜ ᱠᱟᱹᱢᱤ ᱪᱮᱛᱟᱱ ᱨᱮ ᱤᱧ ᱫᱷᱮᱭᱟᱱᱤᱧ ᱮᱢ ᱞᱮᱜᱮ᱾ ᱟᱢ ᱫᱚ ᱢᱟ ᱚᱱᱠᱟ ᱥᱟᱡᱟᱣ ᱨᱮᱜᱮ ᱛᱟᱦᱮᱸ ᱠᱚᱜ ᱢᱮ, ᱤᱧ ᱫᱚ ᱤᱧᱟᱹᱜ ᱠᱟᱹᱢᱤᱧ ᱧᱮᱞᱮᱜᱼᱟ᱾ ᱦᱟᱯᱮᱧ ᱪᱟᱞᱟᱣ ᱞᱮᱱ ᱜᱮ, ᱵᱟᱠᱷᱟᱡ ᱦᱟᱸᱜ ᱟᱨᱦᱚᱸᱧ ᱢᱩᱥᱠᱤᱞᱚᱜᱼᱟ᱾ ᱟᱢ ᱫᱚ ᱛᱤᱱ ᱨᱮᱢ ᱥᱮᱴᱮᱨ ᱟᱠᱟᱱᱟ ᱱᱚᱰᱮ? ᱛᱤᱨᱮ? ᱱᱚᱜᱼᱚᱭ ᱛᱚ ᱮᱱᱮ ᱜᱤᱧ ᱥᱮᱴᱮᱨ ᱜᱚᱫ ᱮᱱᱟ᱾ ᱤᱧ ᱫᱚ ᱦᱟᱱᱛᱮ ᱱᱟᱛᱮᱧ ᱪᱟᱯᱟᱫᱮᱜᱼᱟ, ᱱᱚᱣᱟ ᱞᱟᱛᱟᱨ ᱨᱮ ᱢᱮᱱᱟᱜ ᱛᱮ᱾ ᱦᱟᱱᱛᱮ ᱨᱮ ᱥᱚᱡᱽ ᱠᱟᱛᱮ ᱦᱮᱡ ᱞᱮᱱᱟ᱾ ᱠᱷᱟᱹᱞᱤ ᱢᱟᱲᱟᱝ ᱨᱮ ᱦᱮᱡ ᱠᱟᱛᱮ ᱮ ᱫᱮᱠᱷᱟᱣ ᱟᱠᱟᱱᱟ᱾ ᱢᱟᱲᱟᱝ ᱨᱮ ᱵᱟᱹᱧ ᱦᱮᱡ ᱠᱟᱱᱟ, ᱱᱤᱛᱚᱜ ᱜᱤᱧ ᱦᱮᱡ ᱠᱟᱱᱟ᱾ ᱟᱫᱚ ᱟᱢ ᱫᱚ ᱦᱟᱱᱛᱮ ᱵᱟᱝ ᱪᱟᱵᱟ ᱠᱟᱛᱮ ᱚᱱᱟ ᱯᱟᱹᱪᱷᱞᱟᱹ ᱥᱮᱫ ᱫᱚ ᱪᱮᱫ ᱮᱢ ᱪᱟᱞᱟᱜᱼᱟ? ᱟᱪᱪᱷᱟ, ᱡᱟᱦᱟᱸ ᱠᱟᱱ ᱜᱮ, ᱯᱤᱝᱠᱤ, ᱪᱮᱫ ᱠᱷᱟᱹᱛᱤᱨᱮᱢ ᱦᱮᱡ ᱟᱠᱟᱱᱟ ᱚᱱᱠᱟ ᱢᱟᱥᱮ ᱞᱟᱹᱭ ᱢᱮ᱾ ᱪᱮᱫ ᱠᱷᱟᱹᱛᱤᱨ? ᱦᱟᱸᱰᱮᱢ ᱵᱚᱞᱚ ᱫᱚᱨᱠᱟᱨ ᱜᱤᱧ ᱦᱮᱡ ᱟᱠᱟᱱᱟ᱾ ᱵᱚᱞᱚ ᱦᱮᱡ ᱮᱱ ᱫᱚᱢ, ᱵᱚᱛᱚᱨ ᱦᱚᱪᱚ ᱠᱤᱫᱤᱧᱟᱢ᱾ ᱟᱞᱚᱢ ᱵᱚᱛᱚᱨ ᱵᱟᱲᱟᱜᱼᱟ ᱥᱮ᱾ ᱪᱮᱫᱟᱜ ᱮᱢ ᱵᱚᱞᱚ ᱦᱤᱡᱩᱜ ᱠᱟᱱᱟ ᱱᱚᱣᱟ ᱠᱷᱟᱹᱨᱟᱹᱭ ᱥᱮᱱ ᱫᱚ? ᱤᱢᱯᱚᱨᱴᱮᱱᱴ ᱠᱟᱛᱷᱟᱧ ᱞᱟᱹᱭᱟᱢ ᱞᱟᱜᱟ᱾ ᱦᱮᱸ? ᱟᱹᱰᱤ ᱤᱢᱯᱚᱨᱴᱮᱱᱴ᱾ ᱤᱢᱯᱚᱨᱴᱮᱱᱴ ᱠᱟᱛᱷᱟ? ᱟᱨ ᱵᱟᱝ᱾ ᱦᱟᱱᱮ ᱟᱞᱟᱝᱟᱜ ᱫᱩᱞᱟᱹᱲ ᱠᱟᱛᱷᱟ? ᱚᱱᱟ ᱫᱩᱞᱟᱹᱲ ᱠᱟᱛᱷᱟ ᱠᱚᱫᱚ ᱵᱟᱝ᱾ ᱟᱫᱚ ᱚᱠᱟ ᱠᱟᱛᱷᱟ ᱢᱟᱥᱮ? ᱟᱯᱮ ᱵᱩᱰᱷᱤ᱾ ᱦᱮᱸ᱾ ᱦᱟᱹᱱᱤ ᱨᱚᱢᱤᱭᱟᱹ ᱦᱟᱲᱟᱢ ᱥᱟᱞᱟᱜ᱾ ᱚᱠᱚᱭ ᱦᱟᱲᱟᱢ? ᱦᱟᱹᱱᱤ ᱢᱤᱫᱴᱤᱡ ᱨᱚᱢᱤᱭᱟᱹ ᱦᱟᱲᱟᱢ ᱟᱯᱮ ᱚᱲᱟᱜ ᱠᱚ ᱦᱤᱡᱩᱜ ᱟᱪᱪᱷᱟ, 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 ᱩᱱᱤ ᱦᱟᱲᱟᱢ ᱵᱟ᱾ ᱟᱫᱚ? ᱟᱪᱪᱷᱟ᱾ ᱦᱟᱱᱟ ᱦᱚᱨ ᱫᱷᱟᱨᱮ ᱨᱤᱧ ᱧᱮᱞ ᱞᱮᱫ ᱠᱤᱱ ᱛᱟᱦᱮᱸᱫ ᱟᱨ ᱨᱚᱯᱚᱲᱚᱜ᱾ ᱟᱞᱮ ᱵᱩᱰᱷᱤ ᱥᱮ? ᱛᱤᱱᱟᱹᱜ ᱞᱟᱸᱫᱟ ᱟᱛᱮ ᱠᱤᱱ ᱨᱚᱯᱚᱲ ᱠᱟᱱᱟ ᱵᱟᱲᱟᱭᱟᱢ? ᱛᱚᱵᱮ ᱢᱮᱨᱚᱢ ᱠᱟᱛᱷᱟ ᱠᱤᱱ ᱨᱚᱯᱚᱲ ᱠᱟᱱᱟ᱾ ᱢᱮᱨᱚᱢ ᱠᱟᱛᱷᱟ ᱫᱚ ᱵᱟᱝᱟ, ᱯᱩᱨᱟᱹ ᱥᱤᱨᱤᱭᱟᱥ᱾ ᱥᱤᱨᱤᱭᱟᱥ? ᱟᱨ ᱵᱟᱪᱮ᱾ ᱪᱟᱥ ᱠᱟᱛᱷᱟ? ᱪᱟᱥ ᱠᱟᱛᱷᱟ ᱫᱚ ᱵᱟᱝᱟ᱾ ᱟᱫᱚ? ᱢᱚᱱᱮ ᱦᱩᱭᱩᱜ ᱠᱟᱱᱟ ᱯᱟᱪᱮ ᱫᱩᱞᱟᱹᱲ ᱠᱟᱛᱷᱟ ᱠᱚ᱾ ᱫᱩᱞᱟᱹᱲ ᱠᱟᱛᱷᱟ? ᱟᱨ ᱵᱟᱪᱮ ᱛᱟ᱾ ᱱᱚᱣᱟ ᱵᱚᱭᱚᱥ ᱨᱮ? ᱟᱨ ᱵᱟᱪᱮ ᱛᱟ, ᱚᱱᱟ ᱜᱮ ᱛᱚ ᱪᱤᱱᱛᱟᱹ᱾ ᱦᱮᱞᱳ᱾ ᱢᱟᱱᱮ, ᱤᱧ ᱜᱚᱴᱟ ᱵᱨᱚᱦᱢᱟᱬᱤ ᱯᱟᱱᱛᱮ ᱦᱩᱭ ᱠᱮᱫ ᱢᱮᱭᱟ ᱟᱢ, ᱢᱟᱱᱮ, ᱟᱢᱟᱯᱟᱨᱟ ᱠᱚ ᱞᱟᱹᱭ ᱟᱹᱫᱤᱧᱟ, ᱟᱢ ᱜᱚᱲᱚᱢᱮ ᱠᱚᱲᱟᱭ ᱞᱟᱹᱭ ᱟᱹᱫᱤᱧᱟ, ᱟᱢᱮᱢ ᱟᱫ ᱟᱠᱟᱱᱟ᱾ ᱟᱫ ᱟᱠᱟᱱᱟᱹᱧ? ᱦᱮᱸ? ᱚᱠᱚᱭ ᱞᱟᱹᱭᱟᱢ ᱠᱟᱱᱟ ᱟᱫ ᱟᱠᱟᱱᱟᱹᱧ? ᱭᱟ, ᱟᱢᱤᱡ ᱩᱱᱤ ᱜᱚᱲᱚᱢᱮ ᱠᱚᱲᱟ ᱜᱮ ᱯᱟᱨᱟᱭ ᱞᱟᱹᱭ ᱟᱹᱫᱤᱧᱟ, ᱵᱩᱫᱷᱤᱭᱟᱹ᱾ ᱤᱧ ᱠᱚᱫᱚ ᱵᱟᱹᱧ ᱟᱫ ᱟᱠᱟᱱᱟ, ᱤᱧ ᱫᱚ ᱚᱲᱟᱜ ᱨᱮᱜᱤᱧ ᱛᱟᱦᱮᱸ ᱠᱟᱱᱟ᱾ ᱵᱟᱢ ᱟᱫ ᱟᱠᱟᱱᱟ, ᱚᱲᱟᱜ ᱨᱮᱜᱮᱢ ᱛᱟᱦᱮᱸ ᱠᱟᱱᱟ᱾ ᱟᱫᱚ ᱪᱮᱫ ᱠᱷᱟᱹᱛᱤᱨ ᱟᱫᱚ ᱤᱧ ᱫᱚ ᱞᱟᱹᱭ ᱟᱹᱫᱤᱧᱟ? ᱤᱧ ᱫᱚ ᱪᱤᱞᱤ, ᱢᱟᱱᱮ, ᱤᱨᱤᱞ ᱛᱮᱫ ᱠᱚᱲᱟᱭ ᱧᱟᱢ ᱠᱤᱫᱤᱧᱟ ᱥᱮ? ᱚᱱᱟ ᱠᱚᱫᱚ ᱵᱟᱹᱧ ᱵᱟᱲᱟᱭᱟ, ᱩᱱᱤᱭᱟᱜ ᱠᱟᱛᱷᱟ ᱠᱚᱫᱚ᱾ ᱟᱹᱵᱤᱱᱟᱜ ᱨᱚᱯᱚᱲ ᱟᱹᱵᱤᱱ ᱵᱤᱱ ᱵᱟᱲᱟᱭᱟ᱾ ᱟᱹᱞᱤᱧᱟᱜ ᱨᱚᱯᱚᱲ ᱟᱹᱞᱤᱧ, ᱟᱢ ᱩᱱᱤ ᱜᱚᱲᱚᱢ ᱠᱚᱲᱟ ᱛᱤᱥᱚᱜ ᱪᱚᱧ ᱴᱷᱚᱠᱟᱭᱟ ᱵᱟᱲᱟ, ᱱᱚᱣᱟ ᱪᱟᱝᱲᱟ ᱦᱟᱯᱟᱛᱮ ᱛᱤᱥᱚᱜ ᱪᱚᱧ ᱴᱷᱚᱠᱟᱭᱟ ᱱᱟᱦᱟᱜ ᱩᱱᱤ ᱥᱟᱞᱟᱜ ᱮᱲᱮ ᱠᱤᱫᱤᱧ᱾ ᱢᱟᱱᱮ, ᱤᱧ ᱛᱤᱥᱚᱜ ᱟᱢ ᱥᱟᱞᱟᱜ ᱧᱮᱯᱮᱞᱚᱜ ᱤᱧ ᱦᱮᱡ ᱞᱮᱱᱟ, ᱦᱟᱹᱱᱤ ᱦᱤᱞᱳᱜ ᱞᱟᱝ ᱨᱚᱯᱚᱲ ᱞᱮᱱ ᱫᱚ᱾ ᱦᱳᱭ᱾ ᱟᱞᱟᱝ ᱞᱟᱝ ᱧᱟᱯᱟᱢ ᱠᱚᱜᱼᱟ ᱦᱩᱱᱟᱹᱝ᱾ ᱩᱱ ᱦᱤᱞᱳᱜ ᱩᱱᱤ ᱜᱚᱲᱚᱢᱮ ᱠᱚᱲᱟᱧ ᱧᱟᱢ ᱞᱮᱫᱮᱭᱟ᱾ ᱩᱱᱤ ᱢᱮᱛᱟᱫᱤᱧᱟ ᱡᱮ ᱵᱟᱹᱱᱩᱜ ᱮᱭᱟ ᱢᱮᱱᱛᱮ᱾ ᱱᱩᱱᱟᱹᱜ ᱫᱤᱱ ᱮᱲᱮᱭᱟᱛᱮᱫ ᱚᱲᱟᱜ ᱨᱮᱠᱚ ᱫᱚᱦᱚ ᱠᱟᱜ ᱢᱮ, ᱤᱧ ᱚᱠᱟ ᱞᱮᱠᱟᱧ ᱵᱩᱡᱷᱟᱹᱣᱮᱫᱼᱟ ᱵᱟᱲᱟᱭᱟᱢ? ᱦᱮᱸ? ᱪᱮᱫ ᱞᱮᱠᱟᱢ ᱵᱩᱡᱷᱟᱹᱣᱮᱫᱼᱟ? ᱪᱮᱫ ᱞᱮᱠᱟᱢ ᱵᱩᱡᱷᱟᱹᱣᱮᱫᱼᱟ, ᱵᱟᱢ ᱴᱷᱤᱠᱟᱹ ᱫᱟᱲᱮᱭᱟᱜ ᱠᱟᱱᱟ᱾ ᱫᱤᱞ ᱵᱟᱞᱮ ᱫᱩᱞᱦᱟᱱᱤᱭᱟ ᱱᱮᱦᱤ ᱞᱟ ᱡᱟᱭᱮᱸᱜᱮ ᱛᱚ ᱪᱮᱫ ᱞᱮᱠᱟ ᱵᱩᱡᱷᱟᱹᱜᱼᱟ, ᱟᱢ ᱴᱷᱤᱠᱟᱹ ᱫᱟᱲᱮᱭᱟᱜ ᱠᱟᱱᱟ? ᱦᱮᱸ? ᱪᱳᱨᱤ ᱪᱳᱨᱤ ᱪᱩᱯᱠᱮ ᱪᱩᱯᱠᱮ ᱚᱸᱰᱮ ᱱᱮᱦᱤ ᱢᱤᱞᱮᱝᱜᱮ ᱛᱚ ᱚᱠᱟ ᱞᱮᱠᱟ ᱵᱩᱡᱷᱟᱹᱜᱼᱟ ᱵᱟᱲᱟᱭᱟᱢ? ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱪᱮᱫ ᱟᱢ ᱥᱟᱵ ᱯᱟᱹᱸᱫᱩ ᱰᱟᱴᱟ ᱠᱚᱫᱚ ᱧᱩᱨᱩᱜ ᱠᱟᱱ ᱛᱟᱢᱟ, ᱱᱤᱛ ᱫᱷᱟᱹᱵᱤᱡ ᱵᱟᱢ ᱴᱷᱤᱠᱟᱹᱭᱟ᱾ ᱟᱢ ᱠᱷᱟᱱ ᱫᱚ ᱡᱚᱛᱚᱱᱟᱜ ᱮᱢ ᱴᱷᱤᱠᱟᱹᱭᱟ ᱢᱮᱱᱛᱮ᱾ ᱵᱟᱨᱟᱜ ᱮᱱᱠᱷᱟᱱ ᱰᱟᱴᱟ ᱠᱚ ᱩᱰᱩᱠ ᱨᱩᱣᱟᱹᱲᱟᱹᱧᱟ ᱥᱮ ᱟᱫᱚ᱾ ᱵᱟᱨᱟᱫ ᱟᱢ ᱠᱷᱟᱱ ᱰᱟᱴᱟ ᱚᱢᱚᱱᱚᱜᱼᱟ? ᱭᱟ ᱵᱟᱝᱟ, ᱵᱟᱨᱟᱫ ᱟᱢ ᱠᱷᱟᱱ ᱰᱟᱴᱟ ᱫᱚ ᱵᱟᱝ ᱚᱢᱚᱱᱚᱜᱼᱟ, ᱵᱟᱨᱟᱫ ᱟᱢ ᱠᱷᱟᱱ ᱚᱱᱟ ᱡᱚᱛᱚ ᱜᱮᱭᱟᱱ ᱦᱮᱡ ᱨᱩᱣᱟᱹᱲ ᱟᱢᱟ, ᱚᱱᱟ ᱫᱚ ᱵᱟᱢ ᱩᱭᱦᱟᱹᱨ ᱫᱟᱲᱮᱭᱟᱜ ᱠᱟᱱᱟ᱾ ᱵᱟᱞᱮ ᱜᱤᱫᱽᱨᱟᱹᱢ ᱵᱩᱡᱷᱟᱹᱣ ᱜᱚᱫ ᱠᱤᱫᱤᱧᱟ᱾ ᱵᱟᱞᱮ ᱜᱤᱫᱽᱨᱟᱹᱢ ᱵᱩᱡᱷᱟᱹᱣ ᱜᱚᱫ ᱠᱤᱫᱤᱧᱟ᱾ ᱭᱟ, ᱟᱢ ᱥᱟᱞᱟᱜ ᱩᱱᱟᱹᱜ ᱫᱤᱱ ᱦᱩᱭᱱᱟ, ᱵᱟᱹᱧ ᱧᱟᱯᱟᱢ ᱟᱠᱟᱱᱟ, ᱤᱧ ᱚᱠᱟ ᱞᱮᱠᱟᱧ ᱵᱩᱡᱷᱟᱹᱣᱮᱫ, ᱟᱢ ᱫᱚ ᱚᱱᱠᱟ ᱫᱚ ᱵᱟᱢ ᱵᱩᱡᱷᱟᱹᱣᱮᱫ ᱛᱮ? ᱵᱩᱡᱷᱟᱹᱣ ᱫᱚᱧ ᱵᱩᱡᱷᱟᱹᱣᱮᱫᱼᱟ, ᱚᱱᱟ ᱵᱚᱦᱚᱜ ᱠᱚ ᱱᱟᱥᱮᱱᱟᱜ ᱦᱟᱹᱥᱩᱧ ᱠᱟᱱ ᱛᱟᱦᱮᱸᱫ᱾ ᱟᱪᱪᱷᱟ, ᱵᱚᱦᱚᱜ ᱠᱚ ᱱᱟᱥᱮᱱᱟᱜ ᱦᱟᱹᱥᱩᱭ ᱠᱟᱱᱟ᱾ ᱟᱢ ᱫᱚ ᱯᱟᱦᱟᱨ ᱞᱮᱠᱷᱟᱱ ᱡᱚᱛᱚᱱᱟᱜ ᱮᱢ ᱵᱩᱡᱷᱟᱹᱣ ᱠᱟᱱ᱾ ᱩᱱᱤ ᱟᱯᱮ ᱵᱩᱡᱷᱟᱹ, ᱩᱱ ᱦᱤᱞᱳᱜ ᱰᱤᱥᱴᱟᱨᱵ ᱠᱤᱫᱤᱧ ᱠᱷᱟᱹᱛᱤᱨ ᱜᱮ ᱛᱮᱦᱮᱧ ᱫᱷᱟᱹᱵᱤᱡ ᱟᱞᱟᱝ ᱱᱤᱛ ᱫᱷᱟᱹᱵᱤᱡ ᱵᱟᱞᱟᱝ ᱧᱮᱯᱮᱞ ᱫᱟᱲᱮ ᱟᱠᱟᱫ᱾ ᱚᱠᱚᱭ ᱵᱩᱫᱷᱤᱭᱟᱹ? ᱚᱠᱚᱭ ᱵᱩᱫᱷᱤᱭᱟᱹ ᱟᱨᱦᱚᱸ ᱞᱟᱹᱭ ᱠᱮᱫ? ᱭᱟ, ᱩᱱᱤ ᱟᱯᱮ ᱵᱟᱹᱲᱦᱩ᱾ ᱮᱱᱟ ᱢᱟᱥᱮ, ᱱᱩᱠᱤᱱ ᱦᱟᱲᱟᱢ ᱵᱩᱲᱦᱤᱭᱟᱜ ᱫᱩᱞᱟᱹᱲ ᱥᱟᱹᱜᱟᱹᱭ ᱫᱚ ᱱᱚᱰᱮ ᱪᱟᱹᱞᱩ ᱟᱠᱟᱱᱟ ᱱᱚᱝᱠᱟ? ᱡᱚᱯᱚᱨ ᱡᱚᱞᱮ ᱨᱚᱯᱚᱲ ᱠᱤᱱ ᱪᱷᱩᱴᱟᱹᱣ ᱟᱠᱟᱱᱟ᱾ ᱦᱟᱯᱮ, ᱱᱚᱣᱟ ᱠᱟᱛᱷᱟ ᱫᱚ ᱵᱩᱫᱷᱤᱭᱟᱹ ᱪᱟᱞᱟᱣ ᱠᱟᱛᱮᱧ ᱞᱟᱹᱭᱟᱭᱟ᱾ ᱟᱹᱵᱤᱱ ᱪᱷᱩᱴᱟᱹᱣ ᱠᱚᱜ ᱵᱤᱱ ᱦᱟᱲᱟᱢ ᱟᱨ ᱵᱩᱲᱦᱤ, ᱤᱧ ᱦᱟᱸᱜ ᱤᱧ ᱞᱟᱹᱭ ᱦᱚᱴᱚ ᱠᱟᱜ ᱵᱤᱱ᱾ ᱟᱪᱪᱷᱟ᱾ ᱯᱩᱨᱟᱹ ᱢᱟᱱᱮ ᱚᱱᱠᱟ ᱜᱮᱠᱤᱱ ᱧᱮᱞᱚᱜ ᱠᱟᱱᱟ, ᱵᱟᱲᱟᱭᱟᱢ? ᱵᱩᱡᱷᱟᱹᱣ ᱧᱟᱢ ᱠᱤᱧ᱾ ᱚᱱᱟ ᱠᱷᱟᱹᱛᱤᱨ ᱤᱧ ᱜᱚᱲᱚᱢ ᱵᱩᱰᱷᱤ ᱫᱚ ᱯᱟᱣᱰᱟᱨ ᱱᱚᱝᱠᱟ ᱛᱮ ᱯᱩᱨᱟᱹᱭ ᱡᱚᱲ ᱫᱷᱟᱣ ᱪᱟᱵᱟ ᱠᱟᱱᱟ᱾ ᱧᱮᱞ ᱞᱮᱫᱮ, ᱵᱩᱡᱷᱟᱹᱣ? ᱚᱱᱟ ᱥᱟᱡᱟᱣ ᱟᱛᱮ ᱮ ᱪᱟᱞᱟᱣ ᱟᱠᱟᱱᱟ ᱪᱮᱫ ᱪᱚᱝ, ᱵᱩᱡᱷᱟᱹᱣ? ᱩᱱᱤ ᱫᱚ ᱩᱱᱤ ᱥᱟᱞᱟᱜ ᱧᱟᱯᱟᱢᱚᱜ ᱜᱮ ᱪᱟᱞᱟᱣ ᱠᱚᱜᱼᱟ᱾ ᱟᱪᱪᱷᱟ, ᱩᱱᱤ ᱦᱟᱲᱟᱢ ᱫᱚᱧ ᱰᱟᱣᱩᱴ ᱮ ᱠᱟᱱ ᱛᱟᱦᱮᱸᱜᱼᱟ, ᱵᱩᱡᱷᱟᱹᱣ? ᱦᱮᱸ᱾ ᱩᱱᱤ ᱞᱮᱯᱟ ᱦᱟᱲᱟᱢ᱾ ᱦᱳᱭ᱾ ᱵᱩᱡᱷᱟᱹᱣ? ᱟᱹᱰᱤ ᱫᱷᱟᱣ ᱦᱮᱡ ᱞᱮᱱᱟ, ᱟᱹᱰᱤ ᱫᱷᱟᱣ ᱤᱧ ᱮᱲᱮ ᱞᱮᱫᱮᱭᱟ, ᱵᱩᱡᱷᱟᱹᱣ? ᱦᱮᱸ᱾ ᱱᱤᱭᱟᱹ ᱫᱷᱟᱣ ᱫᱚ ᱤᱧ ᱜᱚᱲᱚᱢ ᱵᱩᱰᱷᱤ ᱥᱟᱞᱟᱜ ᱧᱮᱯᱮᱞ ᱩᱛᱟᱹᱨ ᱮᱱ ᱜᱮᱭᱟᱭ ᱵᱟ᱾ ᱟᱨ ᱵᱟᱪᱚ᱾ ᱤᱥ, ᱟᱹᱰᱤ ᱢᱩᱥᱠᱤᱞ ᱨᱮᱱᱟᱜ ᱠᱟᱛᱷᱟ᱾ ᱢᱟᱱᱮ ᱡᱮᱢᱛᱤ ᱟᱹᱰᱤ, ᱢᱟᱱᱮ ᱟᱹᱰᱤ ᱠᱞᱳᱡᱽ ᱦᱚᱲ ᱚᱱᱠᱟ ᱠᱤᱱ ᱨᱚᱯᱚᱲ ᱠᱟᱱᱟ᱾ ᱟᱹᱰᱤ, ᱢᱟᱱᱮ ᱧᱮᱞ ᱢᱮ, ᱟᱵᱚ ᱫᱚ ᱢᱤᱫᱴᱟᱝ ᱠᱚᱲᱟ ᱠᱩᱲᱤ ᱟᱵᱚ ᱫᱚᱵᱚᱱ ᱨᱚᱯᱚᱲᱟ ᱴᱷᱤᱠ ᱜᱮᱭᱟ᱾ ᱟᱨ ᱦᱟᱲᱟᱢ ᱵᱩᱰᱷᱤ ᱠᱤᱱ ᱨᱚᱯᱚᱲᱟ, ᱤᱧ ᱜᱚᱲᱚᱢ ᱵᱩᱰᱷᱤ ᱦᱚᱸ ᱫᱤᱥᱟᱹ ᱩᱫᱩᱜ ᱵᱟᱹᱱᱩᱜ ᱛᱟᱭᱟ ᱪᱮᱫ ᱦᱚᱸ᱾ ᱟᱨ ᱩᱱᱤ ᱦᱟᱲᱟᱢ ᱦᱚᱸ, ᱞᱮᱯᱟ ᱦᱟᱲᱟᱢᱟᱜ ᱦᱚᱸ ᱪᱮᱫ ᱦᱚᱸ ᱫᱤᱥᱟᱹ ᱵᱟᱹᱱᱩᱜ ᱛᱟᱭᱟ᱾ ᱱᱚᱣᱟ ᱵᱚᱭᱮᱥ ᱨᱮᱦᱚᱸ ᱠᱷᱟᱹᱞᱤ ᱪᱮᱫ ᱮᱢ ᱞᱟᱹᱭᱟ? ᱟᱪᱪᱷᱟ, ᱦᱟᱯᱮ, ᱩᱱᱠᱤᱱ ᱦᱟᱲᱟᱢ ᱵᱩᱰᱷᱤᱭᱟᱜ ᱠᱟᱛᱷᱟ ᱫᱚ ᱜᱩᱞᱤ ᱢᱟᱨ, ᱦᱮᱸ? ᱩᱱᱠᱤᱱᱟᱜ ᱠᱟᱛᱷᱟ ᱡᱩᱫᱤ ᱟᱞᱟᱝ ᱱᱚᱰᱮ ᱞᱟᱝ ᱦᱚᱴᱚᱨ ᱵᱟᱲᱟᱭᱟ ᱥᱮ, ᱟᱞᱟᱝ ᱠᱷᱟᱹᱞᱤ ᱞᱟᱝ ᱪᱷᱮᱛᱤ ᱵᱤᱛᱤ ᱪᱟᱵᱟᱜᱼᱟ᱾ ᱟᱞᱟᱝᱟᱜ ᱫᱩᱞᱟᱹᱲ ᱥᱟᱹᱜᱟᱹᱭ ᱠᱷᱟᱹᱞᱤ ᱦᱟᱱᱛᱮ ᱱᱟᱛᱮ ᱚᱴᱟᱝᱚᱜᱼᱟ, ᱦᱚᱭ ᱵᱟᱹᱨᱰᱩ ᱞᱮᱠᱟ, ᱵᱩᱡᱷᱟᱹᱣ? ᱢᱟᱱᱮ ᱪᱮᱫ ᱤᱧ ᱞᱟᱹᱭᱮᱜᱼᱟ, ᱦᱮᱸ? ᱪᱮᱫ? ᱩᱱᱠᱤᱱᱟᱜ ᱫᱚ ᱵᱟᱞᱟᱝ ᱨᱚᱯᱚᱲᱟ, ᱡᱟᱦᱟᱸ ᱨᱮᱜᱮ ᱠᱤᱱ ᱡᱟᱦᱟᱸ ᱪᱤᱠᱟᱹ ᱠᱮᱫ, ᱚᱱᱛᱮ ᱫᱚ ᱟᱞᱚᱢ ᱠᱚᱭᱚᱜᱟ, ᱟᱢ ᱧᱮᱞ ᱠᱤᱱ ᱠᱷᱟᱱ, ᱵᱩᱡᱷᱟᱹᱣ? ᱵᱟᱠᱷᱟᱡ ᱟᱢ ᱚᱸᱰᱮ ᱧᱮᱞ ᱠᱟᱛᱮ ᱤᱧ ᱴᱷᱮᱱᱮᱢ ᱦᱤᱡᱩᱜᱼᱟ, ᱤᱧᱮᱢ ᱞᱟᱹᱭᱟᱹᱧᱟ, ᱤᱧᱟᱹᱜ ᱴᱮᱱᱥᱚᱱ ᱰᱷᱮᱨᱚᱜᱼᱟ᱾ ᱟᱫᱚ ᱵᱩᱡᱷᱟᱹᱣ? ᱦᱚᱨ ᱫᱷᱟᱨᱮ ᱫᱚ ᱧᱮᱞ ᱠᱮᱫ ᱦᱳᱭ, ᱡᱟᱦᱟᱸ ᱠᱟᱱ ᱜᱮ᱾ ᱱᱟᱯᱟᱭ ᱜᱮ ᱜᱟᱯᱟ, ᱵᱩᱡᱷᱟᱹᱣ? ᱟᱞᱮ ᱴᱷᱮᱱ ᱦᱟᱸᱜ ᱦᱟᱴ ᱦᱩᱭᱩᱜᱼᱟ, ᱵᱩᱡᱷᱟᱹᱣ? ᱛᱟᱨᱟᱥᱤᱧ ᱵᱮᱲᱟ ᱦᱟᱴ, ᱟᱞᱮ ᱥᱮᱫ ᱨᱮᱱ ᱦᱟᱸᱜ ᱠᱚ ᱪᱟᱞᱟᱣ ᱪᱟᱵᱟᱜᱼᱟ ᱡᱚᱠᱷᱚᱱ, ᱤᱱᱟᱹ ᱵᱮᱲᱟ ᱨᱮ ᱤᱧ ᱫᱚ ᱦᱟᱸᱜ ᱤᱧ ᱛᱟᱦᱮᱸ ᱥᱟᱨᱮᱡᱚᱜᱼᱟ᱾ ᱚᱲᱟᱜ ᱨᱮ? ᱦᱳᱭ᱾ ᱟᱢ ᱦᱚᱸ ᱚᱱᱠᱟ ᱜᱮ ᱟᱞᱚᱢ ᱥᱮᱱᱚᱜᱼᱟ ᱦᱟᱴ ᱯᱷᱟᱴ ᱠᱚ, ᱵᱩᱡᱷᱟᱹᱣ? ᱟᱫᱚ ᱚᱱᱛᱮ ᱠᱟᱹᱴᱤᱡ ᱚᱱᱟ ᱯᱷᱟᱸᱠᱟ ᱡᱟᱭᱜᱟ ᱥᱮᱱᱮᱢ ᱩᱰᱩᱠ ᱦᱤᱡᱩᱜᱼᱟ᱾ ᱚᱱᱛᱮ ᱨᱮ ᱠᱟᱹᱴᱤᱡ ᱞᱟᱝ ᱧᱮᱯᱮᱞ ᱧᱚᱜ ᱠᱚᱜᱼᱟ, ᱵᱩᱡᱷᱟᱹᱣ᱾ ᱦᱳᱭ ᱥᱮ ᱛᱚᱵᱮ᱾ ᱪᱮᱫ ᱮᱢ ᱞᱟᱹᱭ? ᱦᱳᱭ ᱛᱚᱵᱮ᱾ ᱚᱱᱮ ᱚᱱᱠᱟ, ᱜᱟᱯᱟ ᱩᱛᱟᱹᱨ᱾ ᱦᱩᱭᱱᱟ? ᱢᱟ ᱛᱚᱵᱮ ᱠᱟᱹᱢᱤ ᱦᱳᱭ, ᱨᱮ ᱪᱮᱫ ᱠᱚ ᱫᱩ, ᱠᱟᱹᱢᱤ ᱥᱮᱱᱚᱜ ᱢᱮ, ᱡᱟᱦᱟᱸᱭ ᱠᱚ ᱠᱩᱞᱤ ᱢᱮᱠᱷᱟᱱ ᱚᱠᱟᱛᱮᱢ ᱪᱟᱞᱟᱣᱟ, ᱤᱭᱟᱹ ᱛᱟᱱᱟᱜ ᱞᱟᱹᱭ ᱢᱮ, ᱪᱮᱫ ᱢᱟᱥᱮ? ᱢᱮᱨᱚᱢᱮ ᱟᱫ ᱟᱠᱟᱱᱟᱭ ᱯᱟᱱᱛᱮ ᱠᱟᱱᱟ᱾ ᱟᱫᱚ ᱢᱤᱛᱟᱹᱧᱟ ᱠᱚ ᱚᱲᱟᱜ ᱨᱮᱫᱚ ᱯᱟᱱᱛᱮ ᱠᱚ, ᱰᱟᱹᱦᱤ ᱥᱮᱫ ᱨᱮ ᱵᱟᱝ ᱯᱟᱱᱛᱮ ᱠᱚ᱾ ᱤᱧ ᱦᱚᱸ ᱢᱤᱛᱟᱹᱧ ᱢᱮ, ᱱᱩᱭ ᱦᱚᱸᱭ ᱪᱟᱞᱟᱣ ᱞᱮᱱ ᱫᱚ᱾ ᱟᱪᱪᱷᱟ, ᱦᱳᱭ ᱛᱚᱵᱮ ᱢᱟ, ᱦᱳᱭ᱾ ᱫᱩ, ᱢᱟ ᱫᱩ, ᱫᱩ᱾ ᱪᱟᱞᱟᱜ᱾ ᱦᱮᱸ᱾ ᱡᱟᱭᱜᱟ ᱦᱚᱸᱧ ᱵᱩᱡᱷᱟᱹᱣᱮᱫᱼᱟ, ᱵᱩᱡᱷᱟᱹᱣ᱾ ᱱᱟᱯᱟᱭ ᱧᱚᱜ ᱡᱟᱭᱜᱟ᱾ ᱱᱟᱯᱟᱭ ᱧᱚᱜ ᱡᱟᱭᱜᱟ ᱱᱚᱛᱮ ᱜᱮ, ᱢᱟᱱᱮ, ᱚᱠᱚᱭ ᱵᱟᱠᱚ ᱯᱟᱸᱡᱟ ᱱᱤᱪᱚᱞ ᱫᱷᱟᱨᱟ᱾ ᱱᱚᱛᱮ ᱫᱚ ᱚᱠᱚᱭ ᱦᱚᱸ ᱵᱟᱠᱚ ᱦᱤᱡᱩᱜᱼᱟ᱾ ᱵᱟᱠᱚ ᱦᱤᱡᱩᱜᱼᱟ ᱛᱚ? ᱵᱩᱡᱷᱟᱹᱣ ᱠᱮᱜᱼᱟᱢ? ᱦᱮᱸ᱾ ᱡᱟᱹᱦᱩ, ᱛᱮᱦᱮᱧ ᱢᱤᱫᱴᱮᱡ ᱮᱠᱞᱟ ᱨᱮᱞᱟᱝ ᱧᱮᱯᱮᱞᱮᱱᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱫᱤᱱ ᱜᱮᱢ ᱮᱲᱮᱧ ᱛᱟᱦᱮᱸᱜᱼᱟ, ᱛᱮᱦᱮᱧᱮᱢ ᱦᱮᱡ ᱩᱛᱟᱹᱨ ᱮᱱᱟ, ᱵᱩᱡᱷᱟᱹᱣ᱾ ᱦᱳᱭ᱾ ᱟᱹᱰᱤ ᱜᱟᱱ ᱠᱟᱛᱷᱟ ᱢᱮᱱᱟᱜᱼᱟ, ᱵᱩᱡᱷᱟᱹᱣ᱾ ᱪᱮᱫ ᱟᱢ ᱠᱟᱛᱷᱟ ᱠᱚ ᱢᱟᱱᱮ ᱢᱟᱥᱮ ᱞᱟᱹᱭ ᱢᱮ? ᱮᱠᱞᱟᱢ ᱨᱚᱯᱚᱲᱟ ᱛᱚᱵᱮ ᱛᱚ ᱚᱱᱟ ᱠᱟᱛᱷᱟ ᱫᱚ ᱞᱟᱹᱭ ᱜᱟᱱᱚᱜᱼᱟ᱾ ᱱᱚᱜᱼᱚᱭ ᱦᱮᱡ ᱮᱱ ᱫᱚ ᱟᱫᱚ ᱞᱟᱹᱭ ᱚᱲᱟᱜ ᱦᱚᱲ ᱢᱟᱲᱟᱝ ᱨᱮᱫᱚ ᱚᱱᱟ ᱠᱟᱛᱷᱟ ᱞᱟᱹᱭ ᱫᱚ ᱵᱟᱝ ᱜᱟᱱᱚᱜᱼᱟ, ᱵᱩᱡᱷᱟᱹᱣ? ᱵᱟᱰᱟᱭ ᱢᱟᱢ ᱵᱟᱰᱟᱭ ᱜᱮᱭᱟ, ᱠᱩᱥᱤ ᱢᱟᱧ ᱠᱩᱥᱤᱭᱟᱢ ᱠᱟᱱᱟ, ᱦᱳᱭ, ᱥᱤᱵᱤᱞ ᱦᱚᱧ ᱥᱤᱵᱤᱞᱟᱢ ᱠᱟᱱᱟ, ᱫᱩᱞᱟᱹᱲ ᱦᱚᱧ ᱫᱩᱞᱟᱹᱲᱮᱫ᱾ ᱟᱫᱚ ᱤᱫᱤ ᱠᱟᱛᱷᱟ ᱜᱮᱛᱚ᱾ ᱤᱫᱤ ᱠᱟᱛᱷᱟ? ᱦᱳᱭ᱾ ᱤᱧᱮᱢ ᱤᱫᱤᱧᱟ? ᱤᱫᱤ ᱩᱛᱟᱹᱨ ᱢᱤᱭᱟᱹᱧ᱾ ᱟᱫᱚ ᱤᱫᱤ ᱵᱟᱢ ᱤᱫᱤᱧᱟ, ᱦᱮᱸ? ᱦᱮᱸ᱾ ᱟᱫᱚ ᱪᱤᱠᱟᱹ ᱛᱮᱞᱟᱝ ᱟᱹᱥᱩᱞᱚᱜ ᱞᱟᱹᱭ ᱢᱮᱥᱮ? ᱟᱢ ᱢᱟ ᱱᱚᱝᱠᱟ ᱯᱷᱟᱞᱛᱩ ᱜᱮ, ᱠᱷᱟᱹᱞᱤ ᱚᱱᱟ ᱡᱷᱩᱲᱤ ᱵᱮᱯᱟᱨᱤ ᱜᱮ, ᱚᱱᱟ ᱡᱷᱩᱲᱤ ᱞᱟᱹᱰᱩ ᱜᱮᱢ ᱵᱮᱯᱟᱨᱟ᱾ ᱠᱷᱟᱹᱞᱤ, ᱭᱟ, ᱤᱧ ᱠᱷᱚᱡ ᱦᱩᱰᱤᱧ ᱦᱩᱰᱤᱧ ᱠᱚ ᱵᱟᱯᱞᱟ ᱪᱟᱵᱟ, ᱩᱱᱠᱩ ᱪᱤᱠᱟᱹ ᱛᱮᱠᱚ ᱟᱹᱥᱩᱞᱚᱜ ᱠᱟᱱᱟ? ᱩᱱᱠᱩ ᱫᱚ ᱵᱟᱦᱨᱮ ᱫᱤᱥᱚᱢ ᱵᱟᱦᱨᱮ ᱫᱤᱥᱚᱢ ᱠᱚ ᱪᱟᱞᱟᱜ ᱠᱟᱱᱟ᱾ ᱟᱢ ᱢᱟ ᱵᱟᱢ ᱪᱟᱞᱟᱜ ᱠᱟᱱ ᱫᱚ᱾ ᱤᱧ ᱫᱚ ᱵᱷᱤᱛᱤᱨ ᱫᱤᱥᱚᱢ ᱨᱤᱧ ᱛᱟᱦᱮᱸ᱾ ᱚᱱᱮ ᱛᱚ, ᱚᱱᱟ ᱜᱮ ᱠᱟᱛᱷᱟ ᱢᱟ, ᱟᱢ ᱢᱟ ᱵᱷᱤᱛᱤᱨ ᱫᱤᱥᱚᱢ ᱨᱮ ᱛᱟᱦᱮᱸ ᱠᱟᱛᱮ, ᱟᱸᱡᱚᱢ ᱢᱮ, ᱟᱹᱰᱤ ᱵᱷᱟᱹᱜᱤ ᱥᱴᱮᱥᱱᱟᱨᱤ ᱫᱚᱠᱟᱱᱤᱧ ᱠᱷᱩᱞᱟᱹᱭᱟ, ᱵᱩᱡᱷᱟᱹᱣ? ᱥᱴᱮᱥᱱᱟᱨᱤ? ᱥᱴᱮᱥᱱᱟᱨᱤ᱾ ᱢᱟᱲᱟᱝ ᱯᱩᱭᱥᱟᱹ ᱡᱟᱣᱨᱟ ᱞᱮᱢ, ᱛᱟᱨᱯᱚᱨᱮ᱾ ᱟᱪᱪᱷᱟ, ᱴᱷᱤᱠ ᱜᱮᱭᱟ, ᱚᱱᱟ ᱵᱟᱢ ᱠᱩᱥᱤᱭᱟᱜᱼᱟ᱾ ᱵᱮᱞᱩᱱ, ᱵᱮᱞᱩᱱᱤᱧ ᱟᱹᱠᱷᱨᱤᱧᱟ᱾ ᱭᱟ, ᱵᱮᱞᱩᱱ ᱫᱚ ᱦᱟᱣᱟ ᱚᱝ ᱠᱮᱫ ᱠᱷᱟᱱ ᱜᱮ ᱯᱩᱭᱥᱟᱹ, ᱢᱟᱱᱮ ᱱᱚᱣᱟ ᱜᱮ ᱯᱩᱭᱥᱟᱹ᱾ ᱚᱱᱟ ᱢᱚᱪᱟ ᱛᱮ ᱯᱷᱩ ᱜᱚᱫ ᱠᱟᱜ᱾ ᱯᱷᱩ ᱠᱮᱜ ᱟᱹᱧ, ᱚᱱᱟ ᱯᱷᱩᱞᱟᱹᱭᱮᱱᱟ 1.5-10 ᱴᱟᱠᱟ᱾ ᱢᱤᱫᱴᱟᱝ ᱚᱝ ᱛᱮᱜᱮ, ᱦᱮᱸ᱾ ᱢᱟᱱᱮ ᱟᱫᱷᱟ ᱡᱤᱣᱤ ᱫᱚ ᱯᱩᱨᱟᱹ ᱵᱟᱦᱟ, ᱤᱭᱟᱹ᱾ ᱟᱨᱦᱚᱸ ᱵᱮᱥ ᱠᱟᱛᱷᱟ ᱪᱮᱫ ᱢᱟᱥᱮ? ᱪᱮᱫ? ᱢᱚᱪᱟ ᱥᱮᱱ ᱛᱮᱢ ᱚᱝ ᱠᱮᱜᱼᱟ, ᱞᱟᱸᱜᱟᱭᱮᱱᱟᱢ᱾ ᱡᱟᱦᱟᱸ ᱛᱤᱱ ᱚᱠᱛᱚ ᱜᱟᱹᱥᱤᱡ ᱥᱟᱱᱟᱢᱟ, ᱱᱟᱛᱮ ᱨᱮᱢ ᱫᱮᱠᱷᱟᱣ ᱠᱮᱜᱼᱟ, ᱚᱱᱟ ᱦᱚᱸ ᱯᱷᱩᱞᱟᱹᱭᱮᱱᱟ᱾ ᱦᱟᱣᱟ ᱠᱷᱟᱱ ᱜᱮ ᱯᱩᱭᱥᱟᱹ᱾ ᱟᱨ ᱡᱩᱫᱤ ᱞᱟᱡ ᱜᱮ ᱵᱟᱝ ᱠᱷᱟᱨᱟᱯ ᱞᱮᱱ ᱛᱟᱢᱟ ᱛᱚᱵᱮ? ᱚᱱᱟ ᱫᱚ ᱚᱝ ᱚᱝ ᱛᱮ 12 ᱵᱟᱡᱟᱜᱼᱟ᱾ ᱵᱟᱝᱟ, ᱚᱱᱟ ᱫᱚ ᱡᱟᱦᱟᱸ ᱛᱤᱱ ᱨᱮᱢᱟ ᱚᱱᱠᱟ ᱢᱟ ᱜᱮᱥ ᱢᱟ ᱩᱰᱩᱠᱚᱜ ᱠᱟᱱ ᱜᱮᱭᱟ ᱥᱮ᱾ ᱚᱱᱟ ᱡᱟᱦᱟᱸ ᱛᱤᱱ ᱨᱮᱫᱚ ᱱᱟᱥᱮ ᱱᱟᱥᱮ, ᱤᱧ ᱫᱚ ᱚᱱᱠᱟ ᱛᱮᱫᱚ ᱵᱟᱹᱧ ᱪᱚᱲᱟᱣ ᱫᱟᱲᱮᱭᱟᱜᱼᱟ᱾ ᱵᱟᱢ ᱪᱚᱲᱟᱜᱼᱟ, ᱪᱚᱲᱟᱜ ᱢᱮ, ᱵᱩᱡᱷᱟᱹᱣ᱾ ᱤᱧ ᱫᱚ ᱵᱟᱹᱧ ᱪᱚᱲᱟᱜ᱾ ᱪᱮᱫ ᱤᱧ ᱦᱚᱲ ᱠᱚ ᱧᱮᱞ ᱧᱟᱢ ᱞᱟᱝᱟ᱾ ᱦᱚᱲ ᱠᱚ ᱧᱮᱧᱟᱢ ᱞᱟᱝᱟ᱾ ᱟᱨ ᱵᱟᱝ, ᱢᱮᱛᱟᱢ ᱠᱟᱹᱱᱟᱹᱧ ᱟᱨᱠᱤ ᱚᱱᱛᱮ ᱞᱟᱴᱟ ᱧᱚᱜ ᱦᱤᱡᱩᱜ ᱢᱮ, ᱠᱟᱛᱷᱟ ᱠᱚ ᱵᱟᱝ ᱦᱤᱡᱩᱜᱼᱟ᱾ ᱚᱠᱚᱭ ᱠᱚ ᱨᱟᱜ? ᱢᱟ ᱟᱞᱟᱝ ᱪᱷᱟᱲᱟ ᱠᱟᱛᱮ ᱫᱚ ᱱᱚᱰᱮ ᱫᱚ ᱚᱠᱚᱭ ᱢᱮᱱᱟᱜ ᱠᱚᱣᱟ? ᱯᱟᱞᱮ ᱠᱚ ᱯᱟᱸᱡᱟ ᱠᱟᱜ ᱞᱟᱝᱟ ᱠᱚ᱾ ᱢᱟᱥᱮ, ᱫᱷᱚᱨᱟ ᱧᱟᱢ ᱠᱮᱫ ᱞᱟᱝᱟ ᱠᱚ ᱡᱩᱫᱤ ᱵᱟᱨ ᱠᱚ ᱵᱟᱡᱟᱣ ᱠᱮᱫ ᱛᱟᱞᱟᱝᱟ᱾ ᱦᱟᱯᱮ, ᱦᱟᱯᱮ, ᱟᱛᱮᱱ ᱢᱮᱥᱮ᱾ ᱚᱠᱚᱭ ᱠᱟᱱ ᱛᱟᱨᱠᱤᱱ? ᱟᱞᱟᱝ ᱞᱮᱠᱟᱱ ᱠᱤᱱ ᱜᱮ ᱪᱮᱫ ᱪᱚ᱾ ᱪᱚᱞᱚ ᱥᱮᱞᱟᱝ ᱧᱮᱞ ᱞᱮᱠᱤᱱ ᱜᱮ᱾ ᱪᱚᱞᱚ, ᱪᱚᱞᱚ᱾ ᱦᱟᱱᱮ ᱦᱟᱱᱛᱮ ᱠᱷᱚᱡ ᱟᱸᱡᱚᱢᱚᱜ ᱠᱟᱱᱟ ᱥᱮ? ᱦᱮᱸ, ᱦᱮᱸ᱾ ᱫᱮᱞᱟ ᱥᱮ᱾ ᱪᱚᱞᱚ᱾ ᱵᱩᱲᱦᱤ ᱠᱟᱱᱟᱢ, ᱱᱮᱛᱟᱨ ᱦᱚᱸ ᱵᱟᱢ, ᱢᱟᱱᱮ, ᱫᱩᱞᱟᱹᱲ ᱜᱮ ᱵᱟᱢ ᱴᱷᱤᱠᱟᱹ ᱫᱟᱲᱮᱭᱟᱜ ᱠᱟᱱᱟ᱾ ᱦᱟᱲᱟᱢ ᱵᱚᱭᱮᱥ ᱨᱮ ᱚᱠᱟ ᱞᱮᱠᱟ ᱠᱟᱹᱴᱤᱡ ᱞᱟᱝ ᱫᱩᱞᱟᱹᱲ ᱧᱚᱜ ᱜᱚᱫ ᱠᱟᱜᱼᱟ, ᱵᱟᱢ ᱴᱷᱤᱠᱟᱹ ᱫᱟᱲᱮᱭᱟᱜ ᱠᱟᱱᱟ᱾ ᱢᱤᱫᱴᱤᱡ ᱤᱧ ᱛᱤᱱᱟᱹᱜ ᱦᱳᱭ, ᱪᱷᱟᱲᱚ, ᱪᱮᱫ ᱠᱚ ᱠᱟᱛᱷᱟ ᱞᱟᱹᱭ ᱥᱟᱱᱟ ᱚᱱᱟ ᱞᱟᱹᱭ ᱢᱮ᱾ ᱪᱮᱫ ᱠᱚ ᱞᱟᱹᱭ ᱥᱟᱱᱟᱧ ᱠᱟᱱᱟ? ᱟᱫᱚ, ᱪᱮᱫ ᱟᱫᱚ ᱞᱟᱹᱭ ᱥᱟᱱᱟᱧ, ᱟᱫᱚ ᱫᱩᱞᱟᱹᱲ ᱜᱮ ᱚᱠᱟ ᱞᱮᱠᱟ ᱞᱟᱝ ᱫᱩᱞᱟᱹᱲᱟ? ᱦᱳᱭ, ᱚᱱᱟ ᱢᱟ ᱠᱟᱛᱷᱟ ᱜᱮ᱾ ᱦᱮᱸ? ᱮᱭᱟ, ᱱᱚᱰᱮ, ᱮᱭᱟ, ᱱᱚᱰᱮ ᱫᱚ ᱪᱮᱫ ᱮᱢ ᱪᱤᱠᱟᱹᱭᱮᱫᱼᱟ? ᱤᱧ ᱜᱚᱲᱚᱢ ᱵᱩᱰᱷᱤ ᱥᱟᱞᱟᱜ ᱫᱚ ᱱᱚᱣᱟ ᱞᱟᱴᱟ ᱵᱷᱤᱛᱤᱨ ᱨᱮᱫᱚ ᱢᱟᱥᱮ᱾ ᱮᱭᱟ, ᱢᱮᱲᱦᱮ ᱥᱟᱲᱟ, ᱟᱢ ᱜᱚᱲᱚᱢ ᱵᱩᱰᱷᱤ ᱥᱟᱞᱟᱜ ᱪᱮᱫ ᱪᱤᱠᱟᱹ? ᱟᱢ ᱫᱚ, ᱟᱢ ᱚᱠᱟᱛᱮᱢ ᱦᱮᱡ ᱟᱠᱟᱱᱟ? ᱪᱮᱫ ᱮᱢ ᱪᱤᱠᱟᱹᱭᱮᱫᱼᱟ ᱱᱚᱰᱮ? ᱯᱩᱨᱟᱹ ᱤᱡᱽᱡᱚᱛᱮᱢ ᱠᱷᱟᱨᱟᱯ ᱪᱟᱵᱟ ᱠᱮᱫ ᱛᱟᱞᱮᱭᱟ᱾ ᱠᱷᱟᱨᱟᱯ ᱠᱮᱫ ᱜᱮᱭᱟ᱾ ᱟᱢ ᱫᱚ ᱤᱧ ᱯᱟᱸᱡᱟ ᱨᱮᱜᱮᱢ ᱛᱟᱦᱮᱱ ᱠᱟᱱᱟ ᱥᱮ ᱪᱮᱫ, ᱦᱮᱸ? ᱟᱢ ᱮᱠᱞᱟ ᱛᱮᱢᱟ ᱵᱟᱢ ᱫᱟᱲᱮᱭᱟᱜ ᱠᱟᱱᱟ, ᱦᱟᱱᱮ ᱚᱠᱟ ᱠᱩᱲᱤ ᱜᱤᱫᱽᱨᱟᱹ ᱠᱚ ᱦᱚᱲ ᱠᱚ ᱟᱹᱜᱩ ᱟᱛᱮ ᱦᱮᱡ ᱮᱱᱟ᱾ ᱱᱩᱭ ᱦᱟᱲᱟᱢ ᱫᱚ ᱵᱟᱵᱟ, ᱵᱟᱵᱟ ᱨᱮ, ᱫᱟᱞ, ᱫᱟᱞ ᱩᱛᱟᱹᱨ, ᱫᱟᱞ᱾ ᱟᱢ ᱫᱚᱧ ᱫᱟᱞ, ᱫᱟᱞ᱾ ᱭᱟ, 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 ᱭᱟ᱾ ᱫᱟᱞ ᱩᱛᱟᱹᱨ᱾ ᱫᱟᱞ ᱩᱛᱟᱹᱨ᱾ ᱫᱮᱞᱟ ᱵᱩᱰᱷᱤ, ᱞᱚᱜᱚᱱ ᱦᱤᱡᱩᱜ ᱢᱮ, ᱞᱚᱜᱚᱱ᱾ ᱮ ᱵᱟᱹᱵᱩ, ᱮ ᱵᱟᱹᱵᱩ, ᱟᱞᱚᱢ ᱫᱟᱞᱮᱭᱟ᱾ ᱦᱮᱞᱳ᱾ ᱭᱟ, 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 ᱭᱟ᱾ ᱭᱟ, ᱭᱟ, ᱭᱟ᱾ ᱱᱚᱸᱰᱮ ᱜᱤᱧ ᱜᱚᱡ ᱩᱛᱟᱹᱨᱮᱭᱟ᱾ ᱭᱟ, ᱤᱧᱟᱜ ᱠᱟᱛᱷᱟ ᱟᱸᱡᱚᱢ ᱞᱮᱢ᱾ ᱤᱧᱟᱜ ᱠᱟᱛᱷᱟ ᱟᱸᱡᱚᱢ ᱞᱮᱢ᱾ ᱪᱮᱫ, ᱪᱮᱫ, ᱪᱮᱫ ᱪᱤᱠᱟᱹᱭ? ᱱᱚᱛᱮ ᱡᱚᱜᱚᱜ ᱠᱟᱹᱱᱟᱹᱧ ᱡᱮ ᱫᱟᱵᱟᱣ ᱤᱭᱟᱹ᱾ ᱵᱟᱝᱟ, ᱵᱟᱝᱟ, ᱟᱞᱚᱢ ᱵᱟᱧᱪᱟᱣ᱾ ᱵᱩᱰᱷᱤ, ᱱᱩᱭ ᱫᱚ ᱟᱞᱚᱢ ᱵᱟᱧᱪᱟᱣ᱾ ᱭᱟ, ᱭᱟ, ᱭᱟ᱾ ᱭᱟ, ᱭᱟ, ᱪᱮᱫ ᱠᱷᱟᱹᱛᱤᱨ ᱚᱱᱠᱟᱢ ᱞᱟᱜᱟᱭᱤᱧ ᱠᱟᱱᱟ? ᱞᱟᱜᱟ ᱛᱮ ᱪᱮᱫᱟᱜ ᱮᱢ ᱫᱟᱞᱤᱧ ᱠᱟᱱᱟ, ᱦᱮᱸ? ᱤᱧ ᱢᱟ ᱦᱟᱯᱟ ᱵᱚᱛᱚᱨ ᱛᱮᱜᱤᱧ ᱫᱟᱹᱲ ᱟᱠᱟᱫ᱾ ᱦᱟᱯᱟ ᱵᱚᱛᱚᱨ ᱛᱮ? ᱦᱮᱸ? ᱟᱪᱪᱷᱟ, ᱦᱮᱸ᱾ ᱦᱮᱸ᱾ ᱟᱢ ᱚᱸᱰᱮ ᱤᱧ ᱜᱚᱲᱚᱢ ᱵᱩᱰᱷᱤ ᱥᱟᱞᱟᱜ ᱚᱱᱟ ᱞᱟᱴᱟ ᱵᱷᱤᱛᱤᱨ ᱨᱮ ᱫᱩᱲᱩᱵ ᱠᱟᱛᱮ ᱪᱮᱫ ᱵᱤᱱ ᱪᱤᱠᱟᱹᱭᱮᱫ ᱛᱟᱦᱮᱸᱜᱼᱟ? ᱭᱟ, ᱢᱤᱫᱴᱤᱡ ᱠᱚᱲᱟ ᱟᱨ ᱢᱤᱫᱴᱤᱡ ᱠᱩᱲᱤ ᱞᱟᱴᱟ ᱵᱷᱤᱛᱤᱨ ᱨᱮ ᱪᱮᱫ ᱠᱚ ᱪᱤᱠᱟᱹᱭᱟ ᱵᱟᱢ ᱵᱟᱲᱟᱭᱟ ᱥᱮ? ᱦᱮᱸ? ᱚᱱᱟ ᱠᱩᱞᱤ ᱜᱮ ᱢᱤᱫᱴᱤᱡ ᱠᱚᱲᱟ ᱢᱤᱫᱴᱤᱡ ᱠᱩᱲᱤ ᱦᱟᱲᱟᱢ, ᱢᱟᱱᱮ, ᱞᱟᱴᱟ ᱵᱷᱤᱛᱤᱨ ᱨᱮ᱾ ᱠᱚ ᱪᱤᱠᱟᱹᱭ ᱠᱟᱱᱟ? ᱚᱱᱟ ᱟᱹᱵᱤᱱ ᱫᱚ ᱠᱚᱲᱟ ᱠᱩᱲᱤ ᱟᱛᱮᱫ ᱫᱚ ᱵᱟᱹᱱᱩᱜ ᱵᱤᱱᱟ᱾ ᱟᱫᱚ ᱪᱮᱫ ᱪᱤᱠᱟᱹ? ᱟᱹᱵᱤᱱ ᱫᱚ ᱦᱟᱲᱟᱢ ᱵᱩᱰᱷᱤ ᱠᱟᱱᱟ᱾ ᱟᱞᱟᱝ ᱫᱚ ᱦᱟᱲᱟᱢ ᱵᱩᱰᱷᱤ᱾ ᱭᱟ, ᱟᱹᱞᱤᱧ ᱦᱚᱸ ᱠᱚᱲᱟ ᱠᱩᱲᱤ, ᱟᱹᱞᱤᱧ ᱡᱮ ᱦᱟᱲᱟᱢ ᱵᱩᱰᱷᱤ ᱱᱟᱞᱤᱧ, ᱟᱫᱚ ᱢᱚᱱᱮ ᱫᱚ ᱵᱟᱹᱱᱩᱜ ᱛᱟᱹᱞᱤᱧᱟ ᱟᱹᱞᱤᱧ ᱫᱚ ᱵᱟ᱾ ᱢᱚᱱᱮ ᱢᱮᱱᱟᱜ ᱛᱟᱹᱠᱤᱱ᱾ ᱟᱫᱚ ᱟᱹᱞᱤᱧᱟᱜ ᱢᱚᱱᱮ ᱢᱮᱱᱟᱜ ᱜᱮᱭᱟ᱾ ᱵᱷᱮᱞᱮ ᱨᱮ ᱦᱟᱨᱟᱢᱤ ᱦᱟᱲᱟᱢ᱾ ᱵᱷᱮᱞᱮ ᱨᱮ, ᱵᱷᱮᱞᱮ ᱨᱮ ᱟᱢ ᱫᱚᱢ ᱦᱟᱲᱟᱢ ᱟᱠᱟᱱᱟ᱾ ᱚᱱᱟᱛᱤᱧ ᱞᱟᱹᱭᱟᱢ ᱠᱟᱱ ᱛᱟᱦᱮᱸᱫ, ᱯᱟᱨᱟ ᱡᱚᱯᱚᱨ ᱡᱚᱞᱮ ᱱᱩᱠᱤᱱ ᱫᱚ᱾ ᱭᱟ, ᱤᱧ ᱜᱮᱥᱮ ᱤᱧ ᱵᱷᱮᱞᱮ ᱨᱤᱧ ᱦᱟᱲᱟᱢ ᱟᱠᱟᱱᱟ᱾ ᱟᱯᱮ ᱵᱩᱰᱷᱤ ᱫᱚ ᱚᱱᱟ ᱦᱟᱯᱟ, ᱦᱟᱯᱟ ᱫᱚ, ᱦᱟᱯᱟ᱾ ᱫᱟᱞ ᱤᱠᱲᱩᱢ ᱩᱛᱟᱹᱨ ᱢᱤᱭᱟᱹᱧ ᱦᱟᱲᱟᱢ᱾ ᱦᱟᱯᱟ ᱫᱚᱦᱚᱭ ᱢᱮ, ᱵᱟᱠᱷᱟᱱ ᱟᱨᱦᱚᱸᱧ ᱫᱟᱹᱲᱟᱹᱧ᱾ ᱠᱟᱛᱮ ᱜᱤᱰᱤ ᱠᱮᱫ ᱢᱮᱭᱟ, ᱟᱨ ᱛᱚᱵᱮ ᱡᱩᱫᱤ ᱦᱟᱯᱟ ᱫᱚᱦᱚᱭ ᱢᱮ, ᱵᱟᱠᱷᱟᱱ ᱟᱨᱦᱚᱸᱧ ᱫᱟᱹᱲᱟᱹᱧ᱾ ᱚ, ᱟᱨᱦᱚᱸᱢ ᱫᱟᱹᱲᱟ? ᱟᱨᱦᱚᱸᱧ ᱫᱟᱹᱲᱟᱹᱧ᱾ ᱫᱟᱹᱲ ᱟᱠᱟ ᱜᱮ ᱛᱟᱦᱮᱱᱟᱢ᱾ ᱫᱟᱹᱲ ᱟᱠᱟ ᱜᱤᱧ ᱛᱟᱦᱮᱱᱟ᱾ ᱟᱢ ᱦᱟᱲᱟᱢ ᱦᱚᱲ ᱫᱚ ᱛᱤᱱᱟᱹᱜ ᱛᱟᱢ ᱵᱚᱛᱚᱨ, ᱛᱤᱱᱟᱹᱜ ᱡᱷᱟᱹᱞᱮᱢ ᱫᱟᱹᱲ ᱫᱟᱲᱮᱭᱟᱜᱼᱟ? ᱴᱷᱤᱠ ᱜᱮᱭᱟ, ᱵᱟᱹᱧ ᱫᱟᱞ ᱢᱮᱭᱟ᱾ ᱚᱱᱟ ᱦᱟᱯᱟ ᱫᱚᱦᱚᱭ ᱢᱮ᱾ ᱥᱟᱹᱨᱤ ᱥᱟᱹᱨᱤ ᱞᱟᱹᱭ ᱢᱮ᱾ ᱵᱮᱥ ᱵᱮᱥ ᱛᱮᱵᱚᱱ ᱨᱚᱯᱚᱲᱟ᱾ ᱥᱟᱹᱨᱤ ᱥᱟᱹᱨᱤ ᱞᱟᱹᱭ ᱢᱮ, ᱵᱩᱡᱷᱟᱹᱣ᱾ ᱪᱮᱫ ᱠᱷᱟᱹᱛᱤᱨ ᱩᱱᱟᱹᱜ ᱟᱢ ᱟᱞᱮ ᱵᱩᱰᱷᱤ ᱠᱚ ᱯᱟᱹᱪᱷᱞᱟᱹ ᱨᱮᱢ ᱧᱩᱨ ᱟᱠᱟᱱᱟ ᱢᱟᱥᱮ? ᱭᱟ, ᱟᱹᱞᱤᱧ ᱫᱚᱞᱤᱧ ᱫᱩᱞᱟᱹᱲᱮᱫ ᱫᱚ᱾ ᱚᱸᱰᱮ ᱫᱚ ᱵᱟᱢ ᱧᱮᱞ ᱞᱮᱫ ᱞᱤᱧᱟ ᱥᱮ? ᱚᱸᱰᱮ ᱫᱩᱲᱩᱵ ᱠᱟᱛᱮ ᱟᱹᱞᱤᱧ ᱠᱩᱠᱩ ᱰᱩᱵᱩᱨ ᱨᱮ ᱢᱟᱞᱟ ᱯᱚᱛᱟᱢ ᱞᱮᱠᱟ ᱞᱤᱧ ᱫᱩᱞᱟᱹᱲᱮᱫ ᱛᱟᱦᱮᱸ ᱫᱚ᱾ ᱮ ᱢᱟᱞᱚᱛᱤ, ᱢᱟᱥᱮ ᱞᱟᱹᱭ ᱟᱹᱠᱤᱱ ᱢᱮ ᱱᱩᱠᱤᱱ ᱛᱤᱥ ᱠᱷᱚᱱᱟᱜ ᱞᱟᱝ ᱮᱦᱚᱵ ᱟᱠᱟᱫ, ᱤᱧ ᱛᱤᱥᱤᱧ ᱯᱨᱚᱯᱳᱡᱽ ᱠᱟᱜ ᱢᱮ, ᱚᱱᱟ ᱞᱟᱹᱭ ᱟᱹᱠᱤᱱ ᱢᱮ᱾ ᱟᱢ ᱜᱮ ᱞᱟᱹᱭ ᱟᱹᱠᱤᱱ ᱢᱮᱥᱮ᱾ ᱚᱠᱟ ᱞᱮᱠᱟᱭ ᱦᱚᱦᱚᱣᱟᱭ ᱠᱟᱱᱟ? ᱮ ᱢᱟᱞᱚᱛᱤ, ᱢᱟᱱᱮ, ᱮ ᱢᱟᱞᱚᱛᱤ, ᱢᱟᱞᱚᱛᱤ᱾ ᱨᱟᱦᱟ ᱟᱛᱮ ᱦᱚᱦᱚᱣᱟᱭ ᱠᱟᱱᱟ᱾ ᱨᱟᱦᱟ ᱟᱛᱮ, ᱚᱱᱟᱛᱮ ᱢᱟᱱᱮ ᱞᱟᱹᱭ ᱛᱟᱦᱮᱸᱫ ᱟᱞᱮ ᱵᱩᱰᱷᱤ ᱫᱚ ᱯᱟᱹᱣᱨᱟᱹ ᱠᱚ ᱛᱟᱯᱟᱜ ᱡᱚᱝᱟᱜ ᱠᱟᱱᱟ, ᱱᱚᱜᱼᱚ ᱱᱟ ᱫᱩᱞᱟᱹᱲ᱾ ᱱᱚᱜᱼᱚᱭ ᱱᱚᱣᱟ ᱠᱷᱟᱹᱛᱤᱨ᱾ ᱭᱟ, ᱟᱸᱡᱚᱢ ᱵᱤᱱ, ᱚᱱᱟ ᱛᱤᱨᱩᱵ ᱵᱤᱱ, ᱮ ᱢᱟᱞᱚᱛᱤ, ᱢᱟᱞᱚᱛᱤ, ᱚᱱᱟ ᱫᱚ ᱛᱮᱦᱮᱧ ᱜᱟᱯᱟᱢ ᱞᱟᱹᱭᱟ᱾ ᱭᱟ, ᱟᱞᱮ ᱚᱠᱟ ᱡᱩᱜᱽ ᱨᱮᱞᱮ ᱫᱩᱞᱟᱹᱲᱮᱫ ᱛᱟᱦᱮᱸᱫ, ᱚᱱᱟ ᱫᱚ ᱟᱹᱵᱤᱱ ᱛᱷᱚᱲᱤ ᱵᱤᱱ ᱵᱟᱲᱟᱭᱟ᱾ ᱛᱤᱥᱚᱜ? ᱚᱱᱟ ᱮ ᱢᱟᱞᱚᱛᱤ, ᱢᱟᱞᱚᱛᱤ ᱠᱚ ᱩᱱ ᱡᱚᱦᱚᱜ ᱫᱚ ᱵᱟᱝ ᱛᱟᱦᱮᱸ ᱠᱟᱱᱟ, ᱚᱱᱟ ᱠᱚᱫᱚ, ᱚᱱᱟ ᱥᱮᱨᱮᱧ ᱠᱚᱫᱚ ᱵᱟᱝ ᱛᱟᱦᱮᱸ ᱠᱟᱱᱟ᱾ ᱟᱪᱪᱷᱟ, ᱪᱮᱫ? ᱦᱮᱸ? ᱟᱞᱮ ᱡᱚᱦᱚᱜ ᱫᱚ ᱟᱹᱰᱤ ᱮᱴᱟᱜ ᱜᱮ ᱛᱟᱦᱮᱸ ᱠᱟᱱᱟ᱾ ᱚᱠᱟ ᱥᱮᱨᱮᱧ? ᱚᱱᱟ ᱮᱴᱟᱜ ᱜᱮ ᱥᱮᱨᱮᱧ ᱛᱟᱦᱮᱸ ᱠᱟᱱᱟ᱾ ᱮᱴᱟᱜᱟᱜ? ᱦᱳᱭ᱾ ᱞᱟᱜᱽᱬᱮ ᱥᱮᱨᱮᱧ? ᱮᱴᱟᱜ ᱜᱮ᱾ ᱚᱠᱟ ᱢᱟᱥᱮ? ᱚᱱᱟ ᱮᱴᱟᱜ ᱜᱮ᱾ ᱚᱱᱟ ᱮᱴᱟᱜ ᱜᱮ ᱵᱟ? ᱮᱴᱟᱜ ᱜᱮ, ᱚᱱᱟ ᱥᱮᱨᱮᱧ ᱛᱟᱦᱮᱸ ᱠᱟᱱᱟ᱾ ᱞᱟᱹᱭ ᱢᱮ ᱛᱚᱵᱮ, ᱛᱤᱥ ᱠᱷᱚᱱ ᱵᱤᱱ ᱫᱩᱞᱟᱹᱲ? ᱤᱧᱤᱧ ᱞᱟᱹᱭᱮᱜᱼᱟ, ᱟᱯᱮ ᱠᱚᱫᱚ ᱩᱱ ᱡᱚᱦᱚᱜ ᱫᱚ, ᱢᱟᱱᱮ, ᱱᱚᱣᱟ ᱫᱷᱟᱹᱨᱛᱤ ᱯᱩᱨᱤ ᱨᱮ ᱡᱚᱱᱚᱢ ᱦᱚᱸ ᱟᱹᱣᱨᱤ ᱯᱮ ᱧᱟᱢ ᱛᱟᱦᱮᱸᱫ᱾ ᱵᱟᱞᱮ ᱡᱚᱱᱢᱚ ᱟᱠᱟᱱᱟ᱾ ᱭᱟ, ᱟᱢ ᱵᱟᱵᱟ ᱛᱮᱠᱚ ᱟᱹᱣᱨᱤ ᱠᱚ ᱡᱚᱱᱢᱚᱜ ᱛᱟᱦᱮᱸᱫ, ᱢᱟᱱᱮ, ᱟᱢ ᱵᱟᱵᱟ ᱛᱮᱠᱚ ᱟᱹᱣᱨᱤ ᱠᱚ ᱡᱚᱱᱢᱚᱜ ᱛᱟᱦᱮᱸᱫ, ᱟᱫᱚ ᱟᱯᱮ ᱫᱚ ᱚᱠᱟ ᱨᱮᱯᱮ ᱡᱚᱱᱢᱚᱜᱼᱟ ᱭᱟ? ᱢᱟᱱᱮ, ᱩᱱ ᱥᱮᱫᱟᱭᱟᱜ? ᱩᱱ ᱥᱮᱫᱟᱭᱟᱜ ᱠᱟᱹᱦᱱᱤ ᱠᱟᱱᱟ ᱟᱹᱞᱤᱧᱟᱜ ᱫᱚ᱾ ᱦᱟᱱᱮ ᱰᱟᱺᱜᱩᱣᱟᱹ ᱡᱚᱠᱷᱟ? ᱰᱟᱺᱜᱩᱣᱟᱹ ᱡᱚᱠᱷᱟ ᱜᱮ᱾ ᱟᱹᱞᱤᱧ ᱛᱤᱱ ᱡᱚᱦᱚᱜ ᱰᱟᱺᱜᱩᱣᱟᱹ ᱞᱤᱧ ᱛᱟᱦᱮᱸ ᱠᱟᱱᱟ, ᱟᱢ ᱵᱟᱵᱟ ᱫᱚ ᱚᱠᱟ ᱠᱷᱚᱱᱮ ᱦᱤᱡᱩᱜᱼᱟ? ᱦᱮᱸ᱾ ᱵᱟᱯᱨᱮ, ᱩᱱ ᱥᱮᱫᱟᱭ ᱨᱮᱵᱤᱱ ᱫᱩᱞᱟᱹᱲ? ᱩᱱ ᱥᱮᱫᱟᱭ ᱞᱤᱧ ᱫᱩᱞᱟᱹᱲ᱾ ᱥᱮᱫᱟᱭ ᱠᱷᱚᱱ ᱟᱹᱵᱤᱱ ᱜᱮ ᱦᱟᱲᱟᱢ ᱵᱩᱲᱦᱤ ᱠᱟᱛᱮ ᱵᱤᱱ ᱛᱟᱦᱮᱸ ᱠᱚᱜᱼᱟ ᱥᱮ? ᱪᱮᱫᱟᱜ ᱮᱴᱟᱜ ᱮᱴᱟᱜ ᱮᱱᱟ ᱵᱤᱱ? ᱟᱹᱞᱤᱧ ᱜᱮ ᱦᱟᱲᱟᱢ ᱵᱩᱲᱦᱤ ᱠᱟᱛᱮ ᱵᱟᱝᱟ, ᱚᱱᱟ ᱢᱤᱫᱴᱤᱡ ᱠᱟᱹᱦᱱᱤ ᱛᱟᱦᱮᱸ ᱠᱟᱱᱟ, ᱟᱹᱰᱤ ᱢᱟᱨᱟᱝ ᱠᱟᱹᱦᱱᱤ᱾ ᱟᱸᱡᱚᱢᱟᱵᱤᱱ ᱚᱱᱟ ᱠᱟᱹᱦᱱᱤ? ᱪᱮᱫ ᱠᱟᱹᱦᱱᱤ ᱢᱟᱥᱮ? ᱮ ᱢᱟᱞᱚᱛᱤ, ᱢᱟᱥᱮ ᱞᱟᱹᱭ ᱠᱟᱹᱱᱟᱹᱧ᱾ ᱟᱨᱦᱚᱸ ᱤᱧ ᱜᱮ ᱞᱟᱹᱭ ᱦᱚᱪᱚᱭ, ᱟᱢ ᱜᱮ ᱞᱟᱹᱭ ᱢᱮ᱾ ᱟᱸᱡᱚᱢ ᱵᱤᱱ ᱛᱚᱵᱮ ᱚᱱᱟ ᱠᱟᱹᱦᱱᱤ᱾ ᱦᱮᱞᱳ᱾ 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 ᱚᱱᱠᱟ ᱠᱟᱹᱦᱱᱤ ᱛᱟᱦᱮᱸ ᱠᱟᱱᱟ ᱵᱟ? ᱟᱸᱡᱚᱢ ᱠᱟᱜ ᱵᱤᱱ ᱛᱚ ᱛᱚᱵᱮ ᱠᱟᱹᱦᱱᱤ, ᱟᱹᱞᱤᱧᱟᱜ ᱫᱩᱞᱟᱹᱲ ᱠᱟᱹᱦᱱᱤ᱾ ᱢᱟᱱᱮ, ᱟᱹᱰᱤ ᱡᱳᱨ ᱵᱤᱱ ᱫᱩᱞᱟᱹᱲ ᱞᱮᱜᱼᱟ᱾ ᱚᱱᱟ ᱥᱚᱢᱚᱭ ᱨᱮᱫᱚ ᱟᱹᱞᱤᱧᱟᱜ ᱫᱚ ᱚᱱᱟ ᱫᱚ ᱯᱩᱨᱟᱹ ᱦᱟᱭᱞᱟᱭᱤᱴ᱾ ᱦᱟᱭᱞᱟᱭᱤᱴ ᱫᱩᱞᱟᱹᱲ ᱠᱟᱱᱟ ᱟᱹᱞᱤᱧᱟᱜ ᱫᱚ᱾ ᱧᱩᱛᱩᱢᱟᱱ ᱨᱮᱠᱚᱨᱰ ᱵᱟ? ᱨᱮᱠᱚᱨᱰ ᱫᱩᱞᱟᱹᱲ ᱥᱮ ᱢᱟᱞᱚᱛᱤ ᱪᱮᱫ ᱮᱢ ᱞᱟᱹᱭᱟ? ᱦᱳᱭ᱾ ᱟᱫᱚ ᱩᱱᱟᱹᱜ ᱵᱤᱱ ᱫᱩᱞᱟᱹᱲ ᱞᱮᱜᱼᱟ, ᱢᱤᱫᱴᱟᱝ ᱠᱟᱛᱷᱟᱧ ᱞᱟᱹᱭᱟ᱾ ᱟᱫᱚ ᱟᱹᱵᱤᱱ ᱵᱷᱤᱛᱤᱨ ᱨᱮ ᱥᱟᱹᱜᱟᱹᱭ ᱡᱚᱲᱟᱣ ᱠᱟᱛᱷᱟ᱾ ᱟᱫᱚ ᱪᱮᱫ ᱠᱷᱟᱹᱛᱤᱨ ᱟᱹᱵᱤᱱ ᱢᱤᱫᱴᱟᱝ ᱵᱤᱫᱷᱩᱣᱟᱹ ᱜᱤᱫᱽᱨᱟᱹ ᱞᱮᱠᱟ ᱵᱤᱱ ᱪᱷᱟᱯᱟᱰᱤ ᱮᱱᱟ ᱢᱟᱥᱮ? ᱵᱤᱫᱷᱩᱣᱟᱹ ᱜᱤᱫᱽᱨᱟᱹ ᱞᱮᱠᱟ? ᱭᱟ, ᱵᱤᱫᱷᱩᱣᱟᱹ ᱜᱤᱫᱽᱨᱟᱹ ᱞᱮᱠᱟ ᱫᱚ ᱵᱟᱝᱟ, ᱟᱯᱮ ᱵᱚᱝᱥᱚ᱾ ᱦᱮᱸ᱾ ᱟᱯᱮ ᱵᱚᱝᱥᱚ ᱩᱱᱠᱩ ᱜᱮ ᱪᱮᱫ ᱢᱟᱹᱨᱰᱤ ᱢᱩᱨᱢᱩ ᱵᱟᱝ ᱵᱟᱝ ᱜᱟᱱ ᱞᱮᱱᱟ᱾ ᱵᱟᱝ ᱜᱟᱯᱟᱱ ᱞᱮᱱᱛᱮ ᱚᱱᱟ ᱛᱮᱠᱚ ᱵᱟᱠᱚ ᱵᱟᱯᱞᱟ ᱦᱚᱪᱚᱣᱟᱜ ᱞᱤᱧᱟ, ᱵᱟᱝᱠᱷᱟᱱ ᱫᱚ ᱟᱹᱞᱤᱧ ᱜᱮᱞᱤᱧ ᱵᱟᱯᱞᱟ ᱠᱚᱜᱼᱟ᱾ ᱚ ᱦᱚᱸ᱾ ᱟᱢᱟᱜ ᱡᱟᱭᱜᱟ ᱨᱮᱫᱚ ᱟᱨ ᱢᱤᱫ ᱦᱚᱲᱮ ᱦᱩᱭ ᱠᱚᱜᱼᱟ᱾ ᱟᱨ ᱢᱤᱫᱴᱟᱝ ᱚᱠᱚᱭ ᱫᱚ ᱪᱟᱯᱲᱟ ᱪᱟᱯᱲᱟᱭᱤᱡ ᱛᱟᱹᱱᱤᱡ᱾ ᱦᱳᱭ, ᱪᱟᱯᱲᱟ ᱪᱟᱯᱲᱟᱭᱤᱡ ᱵᱟᱝᱠᱷᱟᱱ ᱟᱢ, ᱵᱟᱝᱟ, ᱪᱟᱯᱲᱟ ᱫᱚ ᱵᱟᱝ᱾ ᱤᱧ ᱫᱚ ᱚᱠᱟᱨᱤᱧ ᱦᱩᱭ ᱠᱚᱜᱼᱟ? ᱟᱢ ᱟᱨ ᱢᱟᱱᱮ ᱫᱷᱚᱯᱚᱲ ᱧᱚᱜ ᱠᱚ ᱦᱩᱭᱩᱜᱼᱟ, ᱟᱢ ᱞᱮᱠᱟᱱ ᱵᱟᱹᱴᱷᱤᱭᱟᱹ ᱫᱚ ᱵᱟᱠᱚ ᱦᱩᱭᱩᱜᱼᱟ᱾ ᱟᱹᱞᱤᱧ ᱡᱩᱫᱤ ᱞᱤᱧ ᱵᱟᱯᱞᱟ ᱠᱚᱜᱼᱟ, ᱢᱮᱱᱠᱷᱟᱱ ᱟᱢ ᱞᱮᱠᱟᱱ ᱵᱟᱹᱴᱷᱤᱭᱟᱹ ᱫᱚ ᱛᱚᱵᱮ ᱤᱧ ᱚᱠᱟᱨᱤᱧ ᱦᱩᱭ ᱠᱚᱜᱼᱟ, ᱞᱟᱹᱭ ᱢᱮ? ᱭᱟ, ᱟᱢ ᱫᱚ ᱟᱨᱦᱚᱸ ᱚᱠᱟ ᱨᱮᱪᱚᱢ ᱦᱩᱭ ᱠᱚᱜᱼᱟ, ᱮᱴᱟᱜ ᱨᱮᱢ ᱦᱩᱭ ᱠᱚᱜᱼᱟ᱾ ᱱᱚᱣᱟ ᱟᱹᱛᱩ ᱨᱮ ᱥᱮ ᱵᱟᱝᱟ ᱱᱚᱣᱟ? ᱭᱟ, ᱱᱚᱣᱟ ᱟᱹᱛᱩ ᱨᱮ ᱥᱮ ᱮᱴᱟᱜ ᱟᱹᱛᱩ ᱨᱮ, ᱚᱱᱟ ᱫᱚ ᱪᱟᱸᱫᱚ ᱵᱚᱸᱜᱟ ᱴᱷᱤᱠᱟᱹ ᱠᱮᱭᱟ᱾ ᱦᱮᱸ? ᱦᱳᱭ, ᱵᱟᱝᱟ, ᱞᱟᱹᱭ ᱫᱚ ᱵᱟᱹᱴᱷᱤᱭᱟᱹ ᱵᱟᱹᱴᱷᱤᱭᱟᱹ ᱠᱚ ᱦᱩᱭ ᱠᱚᱜᱼᱟ᱾ ᱚᱱᱟ ᱠᱷᱟᱹᱛᱤᱨᱤᱧ ᱠᱩᱞᱤᱭᱮ ᱠᱟᱱᱟ, ᱤᱧ ᱚᱠᱟᱨᱤᱧ ᱛᱟᱦᱮᱸ ᱠᱚᱜᱼᱟ᱾ ᱟᱪᱪᱷᱟ, ᱦᱮᱸ᱾ ᱦᱚᱸ, ᱟᱸᱡᱚᱢ ᱠᱮᱫ ᱛᱟᱢᱟᱹᱧ ᱠᱟᱹᱦᱱᱤ᱾ ᱚᱱᱟ ᱠᱟᱹᱦᱱᱤ ᱞᱟᱹᱭ ᱟᱛᱮᱫ ᱤᱧ ᱫᱚ ᱢᱮᱫ ᱠᱷᱚᱡ ᱢᱮᱫ ᱫᱟᱜ, ᱢᱩ ᱠᱷᱚᱡ ᱥᱩᱞᱩᱡ, ᱢᱚᱪᱟ ᱠᱷᱚᱡ ᱩᱞᱤ ᱫᱟᱜ ᱠᱚᱫᱚ ᱦᱟᱸᱜ ᱵᱟᱝ ᱵᱷᱟᱨᱟᱲᱚᱜ ᱛᱤᱧᱟ, ᱵᱩᱡᱷᱟᱹᱣ? ᱵᱟᱝ ᱡᱚᱨᱚᱜ ᱛᱤᱧᱟ᱾ ᱵᱟᱝ ᱡᱚᱨᱚᱜ ᱵᱟᱝ ᱡᱚᱨᱚᱜ ᱛᱤᱧᱟ᱾ ᱟᱢ ᱫᱚ ᱪᱮᱫ ᱮᱢ ᱵᱷᱟᱹᱵᱤᱭᱟ? ᱮ ᱜᱚᱲᱚᱢ ᱵᱩᱰᱷᱤ, ᱦᱤᱡᱩᱜ ᱢᱮ᱾ ᱮ ᱢᱟ᱾ ᱟᱢ ᱚᱱᱛᱮ ᱧᱚᱜᱚᱜ ᱢᱮ᱾ ᱭᱟ, ᱦᱟᱯᱮ᱾ ᱟᱞᱚᱢ ᱥᱮᱨᱮᱧ ᱵᱟᱲᱟᱭᱟ᱾ ᱦᱤᱲᱤᱧ ᱩᱛᱟᱹᱨ ᱢᱮ, ᱟᱞᱮ ᱫᱚᱞᱮ ᱪᱟᱞᱟᱜ ᱠᱟᱱᱟ, ᱟᱞᱚᱢ ᱦᱤᱡᱩᱜᱼᱟ, ᱵᱟᱠᱷᱟᱡ ᱦᱟᱸᱜ ᱵᱤᱪᱟᱹᱨᱟᱢᱟᱹᱧ ᱦᱟᱸᱜ᱾ ᱧᱮᱞ ᱢᱮ, ᱟᱢ ᱚᱸᱰᱮ ᱛᱤᱨᱮᱢ ᱥᱟᱵ ᱠᱮᱫᱮ, ᱤᱧ ᱦᱟᱸᱰᱮ ᱵᱟᱹᱠᱩᱵ ᱛᱟᱨᱟ ᱠᱤᱫᱤᱧᱟ᱾ ᱥᱟᱸᱜᱮ ᱥᱟᱝ᱾ ᱥᱟᱸᱜᱮ ᱥᱟᱝ᱾ ᱟᱡ ᱛᱮ ᱢᱟᱱᱮ ᱚᱴᱳᱢᱮᱴᱤᱠ ᱚᱱᱟ ᱫᱚ᱾ ᱚᱴᱳᱢᱮᱴᱤᱠ ᱚᱱᱟ ᱫᱚ᱾ ᱟᱸᱡᱚᱢ ᱢᱮ᱾ ᱦᱮᱸ᱾ ᱟᱯᱮ ᱱᱤᱛᱚᱜ, ᱟᱯᱮ ᱢᱟᱯᱮ ᱜᱚᱲᱚᱢ ᱜᱤᱫᱽᱨᱟᱹ ᱯᱮ ᱦᱟᱨᱟᱭᱮᱱᱟ ᱯᱮ, ᱵᱩᱨᱩᱭᱮᱱᱟ ᱯᱮ᱾ ᱦᱮᱸ᱾ ᱱᱤᱛᱚᱜ ᱜᱚᱲᱚᱢ ᱵᱩᱰᱷᱤ ᱪᱮᱫ ᱯᱮ ᱫᱚᱨᱠᱟᱨᱟᱭᱟ? ᱦᱮᱸ? ᱟᱹᱞᱤᱧ ᱪᱮᱫ ᱞᱮ ᱫᱚᱨᱠᱟᱨ? ᱟᱹᱞᱤᱧ ᱫᱚ ᱟᱹᱞᱤᱧ ᱥᱚᱝᱥᱟᱨ ᱦᱚᱪᱚ ᱞᱤᱧ ᱟᱫᱚ ᱟᱺᱜᱤᱨ ᱦᱚᱪᱚ ᱟᱭᱟᱞᱮ ᱢᱮᱫ ᱢᱟᱲᱟᱝ ᱨᱮ ᱵᱟ᱾ ᱪᱷᱤ, ᱪᱷᱤ, ᱦᱳᱭ᱾ ᱤᱧᱤᱧ ᱵᱟᱯᱞᱟᱜᱼᱟ ᱦᱟᱸᱜ, ᱤᱱᱟᱹ ᱛᱟᱭᱚᱢ ᱤᱧ ᱨᱮᱱ ᱜᱤᱫᱽᱨᱟᱹ ᱠᱚ ᱩᱱᱠᱩ ᱚᱠᱚᱭ ᱦᱟᱨᱟ ᱠᱚᱣᱟ? ᱚᱠᱚᱭ ᱵᱷᱩᱞᱟᱹᱣ ᱠᱚᱣᱟ? ᱚᱠᱚᱭ ᱵᱷᱩᱞᱟᱹᱣ ᱠᱚᱣᱟ ᱚᱱᱟ ᱫᱚ ᱵᱟᱹᱧ ᱵᱟᱲᱟᱭᱟ᱾ ᱵᱟᱝ, ᱟᱯᱮ, ᱵᱟᱝᱟ᱾ ᱤᱧ ᱤᱧ ᱜᱚᱦᱚᱲ ᱠᱟᱫᱮ ᱜᱮ᱾ ᱢᱟᱞᱚᱛᱤ, ᱟᱞᱚᱢ ᱵᱟᱹᱜᱤᱭᱟᱹᱧᱟ, ᱢᱟᱞᱚᱛᱤ, ᱟᱞᱚᱢ ᱵᱟᱹᱜᱤᱭᱟᱹᱧᱟ᱾ ᱫᱮᱞᱟᱧ ᱤᱫᱤᱭᱮ ᱜᱮᱭᱟ᱾ ᱪᱚᱞᱚ ᱤᱫᱤᱭᱮᱭᱟᱞᱟᱝ᱾ ᱢᱟᱞᱚᱛᱤ, ᱟᱞᱚᱢ ᱛᱷᱤᱨ ᱠᱚᱜᱼᱟ, ᱡᱟᱦᱟᱱᱟᱜ ᱜᱮ ᱞᱟᱹᱭ ᱢᱮ, ᱟᱞᱚᱢ ᱵᱟᱹᱜᱤᱭᱟᱹᱧᱟ᱾ ᱩᱱᱤ ᱵᱟᱭ ᱢᱚᱱᱮᱭᱟᱢ ᱠᱟᱱᱟ, ᱵᱟᱭ ᱠᱩᱥᱤᱭᱟᱢ ᱠᱟᱱᱟ, ᱚᱱᱟ ᱠᱷᱟᱹᱛᱤᱨ ᱛᱷᱤᱨ ᱟᱠᱟᱱᱟ᱾ ᱵᱟᱝᱟ, ᱢᱟᱞᱚᱛᱤ᱾ ᱢᱟᱞᱚᱛᱤ᱾ ᱟᱢ ᱫᱚ ᱛᱟᱦᱮᱸ ᱠᱚᱜ ᱢᱮ ᱱᱚᱰᱮ ᱜᱮ᱾ ᱛᱟᱦᱮᱸ ᱠᱚᱜ ᱢᱮ᱾ ᱭᱟ, ᱛᱟᱦᱮᱸ, ᱢᱟᱞᱚᱛᱤ, ᱮ ᱢᱟᱞᱚᱛᱤ᱾ ᱵᱟᱝᱟ ᱢᱟᱞᱚᱛᱤ, ᱵᱟᱝᱟ᱾ ᱟᱞᱚᱢ ᱵᱟᱹᱜᱤᱭᱟᱹᱧᱟ ᱢᱟᱞᱚᱛᱤ᱾ ᱟᱞᱚᱢ ᱡᱚᱱᱚᱢ ᱨᱮ ᱟᱞᱚᱢ ᱵᱟᱹᱜᱤᱭᱟᱹᱧᱟ᱾ ᱠᱩᱠᱩ ᱰᱩᱵᱩᱨ ᱢᱟᱞᱟ ᱯᱚᱛᱟᱢ, ᱥᱮᱫᱟᱭ ᱞᱟᱝ ᱛᱟᱦᱮᱸ ᱠᱟᱱ, ᱥᱮᱫᱟᱭ ᱢᱟᱨᱮ ᱜᱟᱛᱮ, ᱱᱤᱛᱮᱢ ᱵᱟᱹᱜᱤᱭᱟᱹᱧ᱾